ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱥᱤᱠᱩᱨᱤᱴᱤ ᱵᱨᱤᱪ ᱤᱫᱤ ᱠᱟᱛᱮᱱ, ᱥᱤᱠᱩᱨᱤᱴᱤ ᱨᱮ ᱡᱟᱦᱟᱸ ᱞᱮᱠᱟᱱᱟᱜ ᱮᱴᱠᱮᱴᱚᱬᱮ ᱤᱫᱤ ᱠᱟᱛᱮᱱ ᱜᱮ ᱞᱟᱹᱭᱩᱜ ᱠᱟᱱ ᱛᱟᱦᱮᱸᱱ, ᱪᱮᱫ ᱞᱮᱠᱟ ᱦᱤᱥᱟᱹᱵ ᱛᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱵᱟᱭ ᱥᱮᱴᱮᱨ ᱫᱟᱲᱮᱭᱟᱫᱼᱟ, ᱚᱱᱟ ᱤᱫᱤ ᱠᱟᱛᱮᱱ ᱢᱤᱫᱴᱟᱝ ᱟᱹᱰᱤ ᱢᱟᱨᱟᱝ ᱱᱤᱛᱚᱜ ᱨᱟᱡᱽᱟᱹᱨᱤ ᱛᱚᱸᱜᱮ ᱢᱮᱱᱟᱜ ᱟᱠᱟᱫᱼᱟ, ᱵᱷᱟᱨᱚᱛ ᱫᱤᱥᱚᱢ ᱨᱮ ᱠᱩᱠᱞᱤ ᱦᱚᱸ ᱨᱟᱠᱟᱵ ᱟᱠᱟᱱᱟ᱾ ᱢᱮᱱᱠᱷᱟᱱ ᱱᱚᱝᱠᱟᱱᱟᱜ ᱠᱩᱠᱞᱤ ᱜᱮ ᱱᱤᱛᱚᱜ ᱡᱷᱟᱲᱠᱷᱚᱸᱰ ᱯᱚᱱᱚᱛ ᱨᱮᱦᱚᱸ ᱢᱮᱱᱟᱜ ᱟᱠᱟᱫᱼᱟ᱾ ᱡᱷᱟᱲᱠᱷᱚᱸᱰ ᱨᱮ ᱡᱟᱦᱟᱸ ᱞᱮᱠᱟ ᱦᱤᱥᱟᱹᱵ ᱛᱮ ᱞᱚ ᱮᱱᱰ ᱚᱨᱰᱟᱨ ᱨᱮᱱᱟᱜ ᱵᱮᱵᱚᱥᱛᱷᱟ ᱠᱟᱛᱷᱟ ᱞᱟᱹᱭ ᱦᱩᱭᱩᱜ ᱠᱟᱱᱟ, ᱚᱱᱟ ᱛᱤᱱᱟᱹᱜ ᱱᱟᱯᱟᱭ ᱨᱮ ᱢᱮᱱᱟᱜᱼᱟ, ᱛᱤᱱᱟᱹᱜ ᱵᱟᱹᱲᱤᱡ ᱟᱠᱟᱱᱟ, ᱱᱚᱝᱠᱟᱱᱟᱜ ᱠᱩᱠᱞᱤ ᱦᱚᱸ ᱱᱤᱛᱚᱜ ᱨᱟᱠᱟᱵ ᱠᱟᱱᱟ᱾ ᱵᱤᱨᱳᱫᱷᱤ ᱫᱚᱞ ᱯᱟᱥᱴᱟ ᱥᱮᱱ ᱠᱷᱚᱱ ᱦᱚᱸ ᱢᱤᱫ ᱞᱮᱠᱟᱛᱮ ᱱᱤᱛᱚᱜ ᱠᱩᱠᱞᱤ ᱨᱟᱠᱟᱵ ᱨᱮᱜᱮ ᱢᱮᱱᱟᱜ ᱟᱠᱟᱫᱼᱟ᱾ ᱢᱤᱫ ᱦᱤᱥᱟᱹᱵ ᱛᱮ ᱡᱩᱫᱤ ᱧᱮᱞ ᱦᱩᱭᱩᱜᱼᱟ, ᱱᱤᱭᱟᱹ ᱢᱤᱫ ᱫᱤᱱ ᱵᱟᱨᱥᱤᱧ ᱵᱷᱤᱛᱤᱨ ᱨᱮ ᱡᱟᱦᱟᱸ ᱞᱮᱠᱟ ᱦᱤᱥᱟᱹᱵ ᱛᱮ ᱜᱷᱚᱴᱚᱱ ᱠᱚ ᱦᱩᱭ ᱠᱟᱱᱟ, ᱚᱱᱟ ᱜᱷᱚᱴᱚᱱ ᱠᱚ ᱤᱫᱤ ᱠᱟᱛᱮ ᱟᱭᱢᱟ ᱦᱚᱲ ᱠᱚᱣᱟᱜ ᱢᱚᱱᱮ ᱨᱮ ᱠᱩᱠᱞᱤ ᱰᱷᱮᱨ ᱜᱮ ᱥᱤᱨᱡᱟᱹᱜ ᱠᱟᱱᱟ᱾ ᱚᱱᱟ ᱥᱤᱢᱰᱮᱜᱟ ᱨᱮᱱᱟᱜ ᱜᱷᱚᱴᱚᱱ ᱦᱩᱭᱮᱱ, ᱚᱱᱟ ᱜᱷᱚᱴᱚᱱ ᱦᱩᱭᱮᱱ ᱪᱟᱭᱵᱟᱥᱟ ᱦᱚᱱᱚᱛ ᱨᱮᱱᱟᱜ, ᱚᱱᱟ ᱥᱟᱶᱛᱮ ᱜᱷᱚᱴᱚᱱ ᱦᱩᱭᱮᱱ ᱫᱩᱢᱠᱟ ᱨᱮᱱᱟᱜ᱾ ᱱᱚᱣᱟ ᱠᱚ ᱤᱫᱤ ᱠᱟᱛᱮᱱ ᱜᱮ ᱢᱤᱫᱴᱟᱝ ᱢᱟᱨᱟᱝ ᱠᱩᱠᱞᱤ ᱢᱮᱱᱟᱜᱼᱟ᱾ ᱛᱮᱦᱮᱧ ᱱᱚᱣᱟ ᱤᱫᱤ ᱠᱟᱛᱮᱱ ᱜᱮ ᱫᱚᱨᱵᱟᱨ ᱨᱮ ᱜᱟᱞᱢᱟᱨᱟᱣ ᱦᱩᱭᱩᱜᱼᱟ᱾ ᱞᱚ ᱮᱱᱰ ᱚᱨᱰᱟᱨ ᱵᱮᱵᱚᱥᱛᱷᱟ ᱪᱮᱫ ᱵᱟᱹᱲᱤᱡ ᱤᱫᱤᱜ ᱠᱟᱱᱟ ᱡᱷᱟᱲᱠᱷᱚᱸᱰ ᱨᱮ? ᱟᱨ ᱢᱤᱫ ᱫᱷᱟᱣ ᱛᱮ ᱟᱨ ᱮᱴᱠᱮᱴᱚᱬᱮ ᱨᱮᱱᱟᱜ ᱡᱩᱫᱤ ᱠᱟᱛᱷᱟ ᱞᱟᱹᱭ ᱦᱩᱭᱩᱜᱼᱟ, ᱢᱚᱵ ᱞᱤᱧᱪᱤᱝ ᱨᱮᱱᱟᱜ, ᱮᱱᱴᱤ ᱢᱚᱵ ᱞᱤᱧᱪᱤᱝ ᱵᱤᱞ ᱡᱟᱦᱟᱸ ᱯᱟᱥ ᱟᱠᱟᱱ ᱛᱟᱦᱮᱸᱱ, ᱚᱱᱮ ᱚᱱᱟ ᱵᱤᱞ ᱯᱟᱥ ᱨᱮᱱᱟᱜ ᱢᱤᱫ ᱪᱟᱸᱫᱚ ᱦᱚᱸ ᱟᱹᱣᱨᱤ ᱦᱩᱭᱩᱜᱼᱟ, ᱱᱚᱝᱠᱟᱱᱟᱜ ᱜᱷᱚᱴᱚᱱ ᱥᱟᱢᱟᱝ ᱨᱮ ᱱᱚᱝᱠᱟᱱᱟᱜ ᱡᱩᱫᱤ ᱦᱮᱡ ᱟᱠᱟᱱᱟ, ᱚᱸᱰᱮ ᱢᱤᱫ ᱦᱚᱲ ᱩᱱᱤ ᱫᱟᱞ ᱠᱟᱛᱮ ᱠᱚ ᱜᱚᱡ ᱟᱠᱟᱫᱮᱭᱟ ᱟᱨ ᱨᱟᱯᱟᱜ ᱦᱚᱸᱠᱚ ᱨᱟᱯᱟᱜ ᱟᱠᱟᱫᱮᱭᱟ᱾ ᱢᱟᱱᱮ ᱢᱚᱵ ᱞᱤᱧᱪᱤᱝ ᱵᱤᱨᱳᱫᱷ ᱛᱮ ᱵᱤᱞ ᱯᱟᱥ ᱟᱠᱟᱱᱟ ᱟᱨ ᱩᱱᱠᱩ ᱦᱚᱲ ᱠᱚᱣᱟᱜ ᱦᱚᱸ ᱮᱠ ᱛᱚ ᱵᱚᱛᱚᱨ ᱵᱟᱹᱱᱩᱜᱼᱟ, ᱥᱮ ᱟᱨ ᱢᱤᱫᱴᱟᱝ ᱡᱩᱫᱤ ᱧᱮᱞ ᱦᱩᱭᱩᱜᱼᱟ ᱱᱚᱣᱟ ᱤᱫᱤ ᱠᱟᱛᱮ ᱪᱮᱫ ᱞᱮᱠᱟ ᱚᱱᱟ ᱪᱮᱛᱟᱱ ᱨᱮ ᱯᱟᱹᱣᱲᱤ ᱞᱟᱦᱟᱜᱼᱟ, ᱚᱱᱟ ᱢᱤᱫᱴᱟᱝ ᱠᱟᱛᱷᱟ ᱠᱟᱱᱟ᱾ ᱡᱩᱫᱤ ᱫᱚᱥᱟᱨ ᱠᱟᱛᱷᱟ ᱟᱨᱦᱚᱸ ᱞᱟᱹᱭ ᱦᱩᱭᱩᱜᱼᱟ, ᱱᱚᱣᱟ ᱡᱟᱭᱜᱟ ᱨᱮ ᱢᱤᱫᱴᱟᱝ ᱧᱮᱞᱚᱜ ᱠᱟᱱᱟ, ᱡᱟᱦᱟᱸ ᱞᱮᱠᱟ ᱦᱤᱥᱟᱹᱵ ᱛᱮ ᱦᱟᱞᱚᱛ ᱢᱮᱱᱟᱜ ᱟᱠᱟᱫᱼᱟ ᱡᱷᱟᱲᱠᱷᱚᱸᱰ ᱨᱮᱱᱟᱜ, ᱚᱸᱰᱮ ᱦᱚᱲ ᱠᱚ ᱥᱩᱵᱤᱥᱛᱟ ᱵᱟᱠᱚ ᱧᱟᱢ ᱫᱟᱲᱮᱭᱟᱜ ᱠᱟᱱᱟ᱾ ᱡᱟᱦᱟᱸ ᱛᱤᱱᱟᱹᱜ ᱦᱚᱲ ᱠᱚ ᱨᱩᱣᱟᱹ ᱦᱟᱹᱥᱩᱜ ᱠᱟᱱᱟ, ᱩᱱᱠᱩ ᱠᱚᱦᱚᱸ ᱴᱷᱤᱠ ᱥᱟᱺᱦᱤᱡ ᱛᱮ ᱥᱩᱵᱤᱥᱛᱟ ᱵᱟᱠᱚ ᱧᱟᱢ ᱫᱟᱲᱮᱭᱟᱜ ᱠᱟᱱᱟ᱾ ᱚᱱᱟ ᱥᱟᱶ ᱥᱟᱶᱛᱮ ᱦᱚᱞᱟ ᱡᱟᱦᱟᱸ ᱞᱮᱠᱟ ᱢᱤᱫᱴᱟᱝ ᱠᱟᱛᱷᱟ ᱥᱟᱢᱟᱝ ᱨᱮ ᱦᱮᱡ ᱟᱠᱟᱱ ᱛᱟᱦᱮᱸᱱ, ᱛᱤᱧ ᱡᱚᱠᱷᱚᱱ ᱯᱩᱞᱤᱥ ᱴᱷᱮᱱ ᱱᱟᱹᱞᱤᱥ ᱟᱠᱟᱱ ᱛᱟᱦᱮᱸᱱ, ᱩᱱ ᱡᱚᱠᱷᱚᱱ ᱵᱟᱲᱟᱭ ᱟᱠᱟᱱ ᱛᱟᱦᱮᱸᱱ, ᱵᱤᱰᱤᱳ ᱢᱤᱫᱴᱟᱝ ᱟᱹᱫᱤᱵᱟᱹᱥᱤ ᱡᱟᱦᱟᱸ ᱜᱤᱫᱽᱨᱟᱹ ᱢᱮᱱᱟᱭᱟ, ᱟᱹᱫᱤᱵᱟᱹᱥᱤ ᱠᱚᱲᱟ ᱢᱮᱱᱟᱭᱟ, ᱩᱱᱤ ᱪᱮᱛᱟᱱ ᱨᱮ ᱨᱚᱦᱮᱫ, ᱵᱟᱹᱲᱤᱡ ᱠᱟᱛᱷᱟ ᱨᱚᱲ, ᱚᱱᱟ ᱥᱟᱶ ᱥᱟᱶᱛᱮ ᱩᱱᱤ ᱫᱟᱞ ᱛᱚᱞ ᱨᱮᱱᱟᱜ ᱠᱟᱛᱷᱟ ᱦᱚᱸ ᱥᱟᱢᱟᱝ ᱨᱮ ᱦᱮᱡ ᱟᱠᱟᱱᱟ᱾ ᱱᱚᱜᱼᱚᱭ ᱱᱚᱣᱟ ᱢᱤᱫᱴᱟᱝ ᱢᱟᱨᱟᱝ ᱠᱩᱠᱞᱤ ᱠᱟᱱᱟ᱾ ᱱᱚᱜᱼᱚᱭ ᱱᱚᱣᱟ ᱟᱨᱳᱯ ᱢᱮᱱᱟᱜ ᱟᱠᱟᱫᱼᱟ, ᱱᱤᱛᱚᱜ ᱫᱷᱟᱹᱵᱤᱡ ᱛᱮ ᱟᱹᱣᱨᱤ ᱴᱷᱟᱹᱣᱠᱟᱹᱜᱼᱟ᱾ ᱢᱮᱱᱠᱷᱟᱱ ᱠᱨᱟᱭᱤᱢ ᱨᱮᱴᱥ ᱨᱮᱱᱟᱜ ᱠᱟᱛᱷᱟ ᱡᱩᱫᱤ ᱞᱟᱹᱭ ᱦᱩᱭᱩᱜ ᱠᱷᱟᱱ ᱫᱚ, ᱵᱟᱹᱲᱛᱤ ᱟᱠᱟᱱᱟ ᱥᱮ ᱠᱚᱢ ᱟᱠᱟᱱᱟ, ᱚᱱᱟ ᱤᱫᱤ ᱠᱟᱛᱮᱱ ᱮᱠᱟᱞ ᱜᱮ ᱟᱯᱮ ᱠᱚ ᱥᱟᱢᱟᱝ ᱨᱮ ᱚᱱᱟ ᱱᱟᱢᱵᱟᱨᱥ ᱤᱧ ᱟᱹᱜᱩᱭᱟ, ᱚᱱᱟ ᱟᱸᱠᱲᱟᱧ ᱟᱹᱜᱩᱭᱟ᱾ ᱢᱮᱱᱠᱷᱟᱱ ᱚᱱᱟ ᱞᱟᱦᱟᱨᱮ ᱦᱚᱞᱟ ᱡᱟᱦᱟᱸ ᱞᱮᱠᱟ ᱦᱤᱥᱟᱹᱵ ᱛᱮ ᱵᱤᱡᱮᱯᱤ ᱨᱤᱱᱤᱡ ᱢᱟᱨᱮ ᱮᱢᱮᱞᱮ ᱪᱮᱛᱟᱱ ᱨᱮ ᱢᱟᱣᱵᱟᱫᱤ ᱠᱚᱠᱚ ᱦᱟᱢᱞᱟ ᱞᱮᱫ ᱛᱟᱦᱮᱸᱫ, ᱚᱱᱟ ᱠᱷᱚᱱ ᱮᱢᱮᱞᱮ ᱜᱚᱢᱠᱮ ᱠᱷᱚᱲᱮ ᱵᱚᱲᱮ ᱵᱟᱧᱪᱟᱣ ᱟᱠᱟᱱᱟᱭ, ᱢᱮᱱᱠᱷᱟᱱ ᱟᱡ ᱨᱮᱱ ᱵᱟᱨᱭᱟ ᱡᱟᱦᱟᱸᱭ ᱵᱚᱰᱤᱜᱟᱨᱰ ᱠᱤᱱ ᱛᱟᱦᱮᱱ ᱠᱟᱱᱟ, ᱵᱟᱱᱟᱨ ᱵᱚᱰᱤᱜᱟᱨᱰ ᱡᱤᱣᱤ ᱪᱟᱞᱟᱣ ᱟᱠᱟᱱ ᱛᱟᱹᱠᱤᱱᱟ᱾ ᱢᱟᱣᱵᱟᱫᱤ ᱠᱚ ᱡᱟᱦᱟᱸ ᱥᱤᱠᱩᱨᱤᱴᱤ ᱵᱨᱤᱪ ᱢᱤᱫ ᱦᱤᱥᱟᱹᱵ ᱛᱮ ᱡᱩᱫᱤ ᱢᱮᱱ ᱦᱩᱭᱩᱜᱼᱟ, ᱚᱱᱟ ᱨᱮ ᱢᱟᱣᱵᱟᱫᱤ ᱠᱚ ᱜᱚᱡ ᱦᱚᱪᱚ ᱟᱠᱟᱱᱟ ᱠᱤᱱ᱾ ᱟᱨ ᱱᱚᱜᱼᱚᱭ ᱱᱚᱣᱟ ᱢᱤᱫ ᱞᱮᱠᱟᱱᱟᱜ ᱠᱟᱛᱷᱟ ᱪᱮᱛᱟᱱ ᱨᱮ ᱱᱚᱣᱟ ᱠᱩᱠᱞᱤ ᱦᱚᱸ ᱨᱟᱠᱟᱵ ᱠᱟᱱᱟ, ᱢᱟᱣᱵᱟᱫᱤ ᱠᱚ ᱪᱮᱫ ᱞᱮᱠᱟ ᱦᱤᱥᱟᱹᱵ ᱛᱮ ᱩᱱᱠᱩ ᱠᱚ ᱟᱴᱚᱠ ᱦᱩᱭᱩᱜᱼᱟ, ᱟᱨ ᱪᱮᱫ ᱞᱮᱠᱟᱱ ᱯᱟᱹᱣᱲᱤ ᱞᱟᱦᱟ ᱞᱟᱹᱠᱛᱤ, ᱚᱱᱟ ᱥᱟᱱᱟᱢᱟᱜ ᱠᱚᱜᱮ ᱯᱟᱹᱣᱲᱤ ᱞᱟᱦᱟ ᱟᱠᱟᱱᱟ ᱢᱮᱱᱛᱮ ᱞᱟᱹᱭᱩᱜ ᱠᱟᱱ ᱛᱟᱦᱮᱸᱱ ᱡᱷᱚᱛᱚ ᱥᱚᱨᱠᱟᱨ ᱯᱟᱦᱴᱟ ᱥᱮᱱ ᱠᱷᱚᱱ, ᱢᱮᱱᱠᱷᱟᱱ ᱱᱤᱛᱚᱜ ᱫᱷᱟᱹᱵᱤᱡ ᱛᱮ ᱚᱱᱠᱟᱱᱟᱜ ᱪᱤᱛᱟᱹᱨ ᱦᱚᱸ ᱵᱟᱝ ᱧᱮᱞᱚᱜ ᱠᱟᱱᱟ᱾ ᱢᱮᱱᱠᱷᱟᱱ ᱱᱚᱣᱟ ᱵᱷᱤᱛᱤᱨ ᱨᱮ ᱞᱚ ᱮᱱᱰ ᱚᱨᱰᱟᱨ ᱤᱫᱤ ᱠᱟᱛᱮᱱ ᱦᱚᱸ, ᱠᱨᱟᱭᱤᱢ ᱨᱮᱴ ᱤᱫᱤ ᱠᱟᱛᱮᱱ ᱦᱚᱸ ᱟᱭᱢᱟ ᱞᱮᱠᱟᱱᱟᱜ ᱠᱩᱠᱞᱤ ᱨᱟᱠᱟᱵ ᱠᱟᱱᱟ᱾ ᱡᱩᱫᱤ ᱧᱮᱞ ᱦᱩᱭᱩᱜᱼᱟ, 2022 ᱥᱟᱹᱦᱤᱛ ᱟᱨ 2021 ᱥᱟᱹᱦᱤᱛ ᱨᱮ, ᱯᱚᱞᱚᱢᱮᱱ ᱥᱮᱨᱢᱟ ᱨᱮᱱᱟᱜ ᱠᱟᱛᱷᱟᱧ ᱞᱟᱹᱭᱮᱜᱼᱟ, ᱛᱤᱱᱟᱹᱜ ᱜᱷᱟᱛᱟᱭ ᱨᱮᱱᱟᱜ ᱢᱟᱢᱞᱟ ᱦᱩᱭ ᱞᱮᱱ ᱛᱟᱦᱮᱸᱫ, ᱢᱟᱨᱰᱟᱨ ᱨᱮᱱᱟᱜ ᱢᱟᱢᱞᱟ ᱛᱤᱱᱟᱹᱜ ᱦᱩᱭ ᱞᱮᱱ ᱛᱟᱦᱮᱸᱫ? 1426 ᱜᱚᱴᱟᱝ ᱢᱟᱢᱞᱟ ᱦᱩᱭ ᱞᱮᱱᱟ 2020 ᱥᱟᱹᱦᱤᱛ ᱨᱮ ᱟᱨ 2021 ᱥᱟᱹᱦᱤᱛ, ᱢᱮᱱᱫᱚ ᱯᱚᱞᱚᱢᱮᱱ ᱥᱮᱨᱢᱟ, ᱪᱟᱞᱟᱣᱮᱱ ᱥᱮᱨᱢᱟ ᱫᱤᱱ ᱠᱟᱞᱚᱢ ᱦᱩᱭ ᱞᱮᱱ ᱛᱟᱦᱮᱸᱫ 1451᱾ ᱠᱟᱹᱡ ᱛᱟᱞᱟᱝ ᱵᱟᱹᱲᱛᱤ ᱟᱠᱟᱱ ᱛᱟᱦᱮᱸᱫ᱾ ᱡᱩᱫᱤ ᱧᱮᱞ ᱦᱩᱭᱩᱜᱼᱟ, ᱱᱚᱣᱟ ᱵᱷᱤᱛᱤᱨ ᱨᱮ ᱱᱤᱛᱚᱜ ᱡᱩᱫᱤ 2020 ᱨᱮᱱᱟᱜ ᱠᱟᱛᱷᱟ ᱵᱚᱱ ᱞᱟᱹᱭᱟ, ᱚᱱᱟ ᱵᱷᱤᱛᱤᱨ ᱨᱮ ᱡᱷᱚᱛᱚ ᱛᱮ ᱚᱯᱨᱟᱫᱷ ᱦᱩᱭ ᱞᱮᱱ ᱛᱟᱦᱮᱸᱫ 46,790, ᱱᱚᱝᱠᱟ ᱨᱮᱠᱚᱨᱰ ᱢᱮᱱᱟᱜ ᱟᱠᱟᱫ᱾ ᱱᱚᱣᱟ ᱠᱚ ᱤᱫᱤ ᱠᱟᱛᱮ ᱡᱩᱫᱤ ᱧᱮᱞ ᱦᱩᱭᱩᱜᱼᱟ, ᱯᱚᱞᱚᱢᱮᱱ ᱥᱚᱨᱠᱟᱨ ᱡᱟᱦᱟᱸᱭ ᱛᱟᱦᱮᱸ ᱠᱟᱱᱟ, ᱩᱱᱤ ᱚᱠᱛᱚ ᱨᱮᱦᱚᱸ ᱵᱟᱹᱭ ᱵᱟᱹᱭ ᱛᱮ 2015 ᱠᱷᱚᱱ 16, 17 ᱵᱟᱹᱲᱛᱤ ᱟᱠᱟ ᱜᱮ ᱛᱟᱦᱮᱸ ᱠᱟᱱ ᱛᱟᱦᱮᱸᱱ ᱱᱚᱣᱟ ᱜᱷᱚᱴᱚᱱ ᱠᱚ, ᱱᱚᱝᱠᱟᱱᱟᱜ ᱢᱟᱢᱞᱟ ᱠᱚ, ᱱᱚᱝᱠᱟᱱᱟᱜ ᱠᱮᱥ ᱡᱟᱦᱟᱸ ᱧᱮᱞᱚᱜ ᱠᱟᱱᱟ, ᱚᱱᱟ ᱠᱚᱦᱚᱸ ᱵᱟᱹᱲᱛᱤ ᱟᱠᱟ ᱜᱮ ᱛᱟᱦᱮᱸ ᱠᱟᱱᱟ, ᱵᱟᱝ ᱠᱚᱢ ᱟᱠᱟᱱ ᱛᱟᱦᱮᱸᱫ᱾ ᱥᱚᱨᱠᱟᱨ ᱠᱚ ᱪᱮᱫ ᱢᱤᱫ ᱞᱮᱠᱟᱛᱮ ᱡᱷᱟᱲᱠᱷᱚᱸᱰ ᱨᱮ ᱡᱟᱦᱟᱸ ᱞᱮᱠᱟᱱᱟᱜ ᱱᱚᱝᱠᱟᱱᱟᱜ ᱜᱷᱚᱴᱚᱱ ᱠᱚ ᱦᱩᱭᱩᱜ ᱠᱟᱱᱟ, ᱜᱷᱟᱛᱟᱭ ᱠᱚ ᱦᱩᱭᱩᱜ ᱠᱟᱱᱟ, ᱠᱨᱟᱭᱤᱢ ᱦᱩᱭᱩᱜ ᱠᱟᱱᱟ, ᱱᱚᱣᱟ ᱟᱴᱚᱠ ᱨᱮ ᱱᱤᱛᱚᱜ ᱫᱷᱟᱹᱵᱤᱡ ᱛᱮ ᱵᱟᱠᱚ ᱥᱟᱠᱥᱮᱥᱯᱷᱩᱞ ᱟᱠᱟᱱᱟ? ᱱᱚᱣᱟ ᱢᱤᱫᱴᱟᱝ ᱢᱟᱨᱟᱝ ᱠᱩᱠᱞᱤ ᱱᱤᱛᱚᱜ ᱵᱮᱲᱟ ᱨᱮ ᱨᱟᱠᱟᱵ ᱠᱟᱱᱟ᱾ ᱡᱟᱦᱟᱸ ᱞᱮᱠᱟ ᱦᱤᱥᱟᱹᱵ ᱛᱮ ᱯᱩᱭᱞᱩ ᱢᱚᱵ ᱞᱤᱧᱪᱤᱝ ᱨᱮᱱᱟᱜ ᱜᱷᱚᱴᱚᱱ ᱦᱩᱭ ᱟᱠᱟᱱ ᱛᱟᱦᱮᱸᱱ, ᱟᱨ ᱚᱱᱟ ᱢᱚᱵ ᱞᱤᱧᱪᱤᱝ ᱨᱮᱱᱟᱜ ᱜᱷᱚᱴᱚᱱ ᱨᱮ ᱡᱟᱦᱟᱸᱭ ᱦᱚᱲ ᱠᱚ ᱜᱚᱡ ᱟᱠᱟᱫᱮᱭᱟ, ᱩᱱᱤ ᱪᱮᱛᱟᱱ ᱨᱮ ᱟᱨᱳᱯ ᱛᱟᱦᱮᱸ ᱠᱟᱱ ᱛᱟᱦᱮᱸᱱ ᱩᱱᱤ ᱫᱟᱨᱮ ᱠᱩᱢᱵᱽᱲᱩᱭᱮᱫᱟᱭ, ᱟᱨ ᱵᱟᱝ ᱡᱟᱦᱟᱸ ᱠᱟᱴ ᱠᱚ ᱢᱮᱱᱟᱜᱼᱟ, ᱥᱟᱦᱟᱱ ᱡᱟᱦᱟᱸ ᱢᱮᱱᱟᱜ ᱟᱠᱟᱫ, ᱚᱱᱟᱭ ᱟᱹᱠᱷᱨᱤᱧᱮᱜᱼᱟ᱾ ᱚᱸᱰᱮ ᱚᱱᱠᱟᱱᱟᱜ ᱟᱯᱷᱚᱛ ᱛᱟᱦᱮᱸ ᱠᱟᱱᱟ, ᱚᱱᱟ ᱠᱷᱟᱹᱛᱤᱨ ᱛᱮ ᱦᱚᱲ ᱠᱚ ᱨᱟᱹᱜᱤ ᱠᱟᱛᱮ ᱩᱱᱤ ᱠᱚ ᱫᱟᱞ ᱞᱮᱫᱮ ᱛᱟᱦᱮᱸᱫ, ᱟᱹᱰᱤ ᱜᱟᱱ ᱦᱚᱲ ᱢᱮᱥᱟ ᱠᱟᱛᱮ᱾ ᱢᱚᱵ ᱞᱤᱧᱪᱤᱝ ᱫᱚ ᱪᱮᱫ? ᱢᱤᱫ ᱞᱮᱠᱟᱛᱮ ᱡᱩᱫᱤ ᱞᱟᱹᱭ ᱦᱩᱭᱩᱜᱼᱟ, ᱟᱹᱰᱤ ᱜᱟᱱ ᱦᱚᱲ ᱦᱮᱡ ᱠᱟᱛᱮ ᱡᱟᱦᱟᱸᱭ ᱢᱤᱫ ᱦᱚᱲ ᱪᱮᱛᱟᱱ ᱨᱮ ᱫᱟᱞ ᱛᱚᱞ ᱞᱮᱠᱟᱱᱟᱜ ᱠᱟᱛᱷᱟ, ᱫᱟᱞ ᱛᱚᱞ ᱠᱟᱛᱮᱱ ᱠᱚ ᱜᱚᱡᱮᱭᱟ ᱠᱚ᱾ ᱱᱚᱜᱼᱚᱭ ᱱᱚᱣᱟ ᱠᱟᱛᱷᱟ ᱢᱚᱵ ᱞᱤᱧᱪᱤᱝ ᱨᱮᱱᱟᱜ ᱠᱟᱛᱷᱟ ᱠᱟᱱᱟ, ᱱᱚᱣᱟ ᱢᱤᱫᱴᱟᱝ ᱵᱷᱤᱲ ᱨᱮᱱᱟᱜ ᱠᱟᱛᱷᱟ ᱞᱟᱹᱭᱚᱜ ᱠᱟᱱᱟ᱾ ᱚᱱᱟ ᱠᱷᱟᱹᱛᱤᱨ ᱛᱮ ᱱᱚᱜᱼᱚᱭ ᱱᱚᱣᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱚᱸᱰᱮ ᱠᱚ ᱨᱟᱯᱟᱜ ᱞᱮᱫᱮ ᱛᱟᱦᱮᱱ ᱠᱚ ᱩᱱᱤ ᱦᱚᱲ᱾ ᱛᱟᱭᱚᱢ ᱛᱮ ᱚᱱᱟ ᱟᱫᱷᱟ ᱨᱟᱯᱟᱜ ᱟᱠᱟᱱ ᱦᱚᱲᱢᱚ ᱜᱮ ᱯᱩᱞᱤᱥ ᱚᱸᱰᱮ ᱠᱷᱚᱱᱮ ᱤᱫᱤ ᱞᱮᱫ ᱛᱟᱦᱮᱱ᱾ ᱱᱚᱜᱼᱚᱭ ᱱᱚᱣᱟ ᱢᱤᱫᱴᱟᱝ ᱫᱩᱠ ᱨᱮᱱᱟᱜ ᱪᱤᱛᱟᱹᱨ ᱠᱟᱱᱟ᱾ ᱪᱮᱫ ᱞᱮᱠᱟ ᱦᱤᱥᱟᱹᱵ ᱱᱚᱝᱠᱟᱱᱟᱜ ᱪᱤᱛᱟᱹᱨ ᱡᱩᱫᱤ ᱢᱤᱫ ᱦᱚᱲᱮ ᱧᱮᱞ ᱠᱷᱟᱱ ᱫᱚ ᱟᱡᱟᱜ ᱯᱟᱞᱮ ᱦᱚᱲᱢᱚ ᱨᱩᱢᱩᱧ ᱜᱚᱫᱚᱜᱼᱟ᱾ ᱢᱤᱫ ᱞᱮᱠᱟᱱᱟᱜ ᱠᱟᱛᱷᱟ ᱡᱩᱫᱤᱧ ᱞᱟᱹᱭᱟ, ᱵᱚᱛᱚᱨ ᱛᱮ ᱨᱩᱢᱩᱧᱚᱜᱼᱟ ᱚᱱᱟ ᱦᱚᱸ᱾ ᱪᱮᱫ ᱞᱮᱠᱟᱨᱮ ᱱᱚᱝᱠᱟᱱᱟᱜ ᱜᱷᱚᱴᱚᱱ ᱠᱚ ᱦᱩᱭᱩᱜ ᱠᱟᱱᱟ? ᱟᱨ ᱡᱟᱦᱟᱸᱭ ᱟᱨᱳᱯᱤ ᱢᱮᱱᱟᱜ ᱠᱚᱣᱟ, ᱩᱱᱠᱩ ᱪᱮᱛᱟᱱ ᱨᱮᱢᱟ ᱮᱠᱥᱚᱱ ᱦᱟᱛᱟᱣ ᱜᱮᱭᱟ ᱯᱩᱞᱤᱥ, ᱢᱮᱱᱠᱷᱟᱱ ᱪᱮᱫ ᱡᱤᱣᱤ ᱨᱩᱣᱟᱹᱲ ᱦᱤᱡᱩᱜᱼᱟ? ᱱᱚᱝᱠᱟᱱᱟᱜ ᱪᱮᱫ ᱞᱮᱠᱟᱨᱮ ᱦᱩᱭᱩᱜ ᱠᱟᱱᱟ? ᱵᱟᱹᱭ ᱵᱟᱹᱭᱛᱮ ᱯᱨᱚᱥᱟᱥᱚᱱ ᱪᱮᱫ ᱱᱚᱣᱟ ᱤᱫᱤ ᱠᱟᱛᱮᱱ ᱱᱤᱛᱚᱜ ᱫᱷᱟᱹᱵᱤᱡ ᱛᱮ ᱦᱚᱲ ᱠᱚ ᱵᱟᱭ ᱵᱟᱲᱟᱭ ᱦᱚᱪᱚ ᱫᱟᱲᱮ ᱟᱠᱟᱫ ᱠᱚᱣᱟ, ᱯᱟᱹᱣᱲᱤ ᱚᱱᱠᱟᱱᱟᱜ ᱵᱟᱝ ᱞᱟᱦᱟ ᱟᱠᱟᱱᱟ, ᱥᱮ ᱥᱚᱨᱠᱟᱨ ᱯᱟᱦᱴᱟ ᱥᱮᱫ ᱠᱷᱚᱱ ᱜᱮ ᱚᱠᱟᱨᱮ ᱠᱟᱹᱡ ᱛᱟᱞᱟᱝ ᱰᱷᱤᱞ ᱢᱮᱱᱟᱜ ᱟᱠᱟᱫ, ᱵᱟᱝ ᱦᱩᱭ ᱫᱟᱲᱮ ᱟᱠᱟᱫᱼᱟ? ᱠᱟᱹᱡ ᱛᱟᱞᱟᱝ ᱜᱟᱞᱢᱟᱨᱟᱣ ᱮᱠᱟᱞ ᱜᱮ ᱞᱟᱹᱠᱛᱤ ᱠᱟᱱᱟ᱾ ᱱᱤᱛᱚᱜᱟᱜ ᱦᱟᱞᱚᱛ ᱦᱤᱥᱟᱹᱵ ᱛᱮ, ᱱᱤᱛᱚᱜᱟᱜ ᱦᱟᱞᱚᱛ ᱩᱱᱟᱹᱜ ᱵᱮᱵᱟᱹᱲᱤᱡ ᱟᱠᱟᱱᱟ, ᱟᱨ ᱱᱚᱣᱟ ᱨᱮ ᱡᱩᱫᱤ ᱧᱮᱞ ᱦᱩᱭᱩᱜᱼᱟ, ᱱᱚᱣᱟ ᱪᱤᱛᱟᱹᱨ ᱠᱚ ᱡᱟᱦᱟᱸ ᱛᱤᱱᱟᱹᱜ ᱧᱮᱞᱚᱜ ᱠᱟᱱᱟ, ᱛᱤᱱᱟᱹᱜ ᱜᱟᱱ ᱥᱟᱹᱨᱤᱭᱟ, ᱟᱨ ᱡᱷᱚᱛᱚᱣᱟᱜ ᱜᱮ ᱥᱟᱹᱨᱤ ᱡᱟᱦᱟᱸ ᱧᱮᱞ ᱥᱚᱫᱚᱨ ᱟᱠᱟᱱᱟ, ᱵᱟᱨᱭᱟ ᱜᱷᱚᱴᱚᱱ, ᱚᱱᱟ ᱥᱟᱶᱛᱮ ᱟᱨ ᱢᱤᱫ ᱜᱷᱚᱴᱚᱱ ᱨᱮᱱᱟᱜ ᱛᱩᱱᱠᱷᱤ ᱦᱚᱸ ᱮᱛᱚᱦᱚᱵ ᱟᱠᱟᱱᱟ, ᱡᱟᱦᱟᱸ ᱫᱚ ᱢᱤᱫᱴᱟᱝ ᱟᱹᱫᱤᱵᱟᱹᱥᱤ ᱠᱚᱲᱟ ᱜᱤᱫᱽᱨᱟᱹ ᱪᱮᱛᱟᱱ ᱨᱮ ᱢᱤᱫ ᱞᱮᱠᱟᱱᱟᱜ ᱵᱮᱵᱟᱹᱲᱤᱡ ᱠᱟᱛᱷᱟᱭ ᱨᱚᱲ ᱟᱠᱟᱫ ᱛᱟᱦᱮᱱ ᱵᱤᱰᱤᱳ, ᱟᱨ ᱤᱱᱟᱹ ᱥᱟᱶ ᱥᱟᱶᱛᱮ ᱩᱱᱤ ᱫᱟᱞ ᱛᱚᱞ ᱨᱮᱱᱟᱜ ᱠᱟᱛᱷᱟ ᱥᱟᱢᱟᱝ ᱨᱮ ᱦᱮᱡ ᱟᱠᱟᱱᱟ᱾ ᱚᱱᱟ ᱨᱮᱱᱟᱜ ᱛᱩᱱᱠᱷᱤ ᱱᱤᱛᱚᱜ ᱫᱷᱟᱹᱵᱤᱡ ᱛᱮ ᱛᱚᱸᱜᱮ ᱢᱮᱱᱟᱜ ᱟᱠᱟᱫᱼᱟ᱾ ᱢᱮᱱᱠᱷᱟᱱ ᱱᱚᱣᱟ ᱵᱷᱤᱛᱤᱨ ᱨᱮ ᱱᱚᱣᱟ ᱠᱚ ᱤᱫᱤ ᱠᱟᱛᱮᱱ ᱜᱟᱞᱢᱟᱨᱟᱣ ᱦᱩᱭᱩᱜᱼᱟ, ᱪᱮᱫ ᱞᱮᱠᱟᱱᱟᱜ ᱦᱟᱞᱚᱛ ᱱᱤᱛᱚᱜ ᱡᱩᱫᱤ ᱡᱷᱟᱲᱠᱷᱚᱸᱰ ᱨᱮᱱᱟᱜ ᱠᱟᱛᱷᱟ ᱞᱟᱹᱭ ᱦᱩᱭᱩᱜᱼᱟ, ᱚᱱᱟ ᱤᱫᱤ ᱠᱟᱛᱮᱱ ᱡᱟᱦᱟᱸᱭ ᱡᱷᱟᱲᱠᱷᱚᱸᱰ ᱨᱮᱱᱟᱜ ᱨᱟᱡᱽᱟᱹᱨᱤ ᱤᱫᱤ ᱠᱟᱛᱮᱱ ᱟᱹᱰᱤ ᱠᱤᱪᱷᱩ ᱵᱟᱲᱟᱭ ᱢᱮᱱᱟᱜ ᱛᱟᱭᱟ, ᱢᱤᱫ ᱚᱠᱛᱚ ᱫᱚ ᱜᱷᱟᱴᱥᱤᱞᱟᱹ ᱨᱤᱱᱤᱡ ᱮᱢᱮᱞᱮ ᱜᱚᱢᱠᱮ ᱞᱮᱠᱟᱛᱮ ᱛᱟᱦᱮᱸ ᱠᱟᱱᱟ, ᱵᱤᱫᱷᱟᱭᱚᱠ ᱞᱮᱠᱟᱛᱮ ᱛᱟᱦᱮᱸ ᱠᱟᱱᱟᱭ, ᱩᱱᱤᱜᱮ ᱱᱤᱛᱚᱜ ᱤᱧ ᱥᱟᱞᱟᱜ ᱛᱮ ᱡᱚᱯᱲᱟᱣ ᱠᱟᱱᱟᱭ, ᱥᱩᱨᱮᱥ ᱥᱤᱝ ᱵᱮᱥᱨᱟ ᱜᱚᱢᱠᱮ᱾ ᱩᱱᱤ ᱥᱟᱞᱟᱜ ᱜᱮ ᱱᱚᱣᱟ ᱤᱫᱤ ᱠᱟᱛᱮᱱ ᱜᱟᱞᱢᱟᱨᱟᱣ ᱞᱟᱦᱟ ᱥᱮᱫ ᱤᱫᱤ ᱦᱩᱭᱩᱜᱼᱟ᱾ ᱥᱩᱨᱮᱥ ᱥᱤᱝ ᱵᱮᱥᱨᱟ ᱜᱚᱢᱠᱮ, ᱡᱷᱚᱛᱚ ᱠᱷᱚᱱ ᱯᱩᱭᱞᱩ ᱨᱮ ᱥᱟᱹᱜᱩᱱ ᱫᱟᱨᱟᱢ᱾ ᱟᱨ ᱡᱷᱚᱛᱚ ᱠᱷᱚᱱ ᱯᱩᱭᱞᱩ ᱨᱮ ᱱᱚᱣᱟ ᱠᱩᱠᱞᱤ ᱦᱚᱧ ᱫᱚᱦᱚᱭᱟ, ᱡᱟᱦᱟᱸ ᱞᱚ ᱮᱱᱰ ᱚᱨᱰᱟᱨ, ᱟᱭᱤᱱ ᱠᱟᱹᱱᱩᱱ ᱵᱮᱵᱚᱥᱛᱷᱟ ᱢᱮᱱᱟᱜᱼᱟ, ᱚᱱᱟ ᱚᱠᱟᱨᱮ ᱵᱟᱝ ᱚᱠᱟᱨᱮ ᱠᱟᱹᱡ ᱛᱟᱞᱟᱝ ᱧᱮᱞᱚᱜ ᱠᱟᱱᱟ, ᱥᱚᱨᱠᱟᱨ ᱛᱟᱭᱚᱢ ᱥᱚᱨᱠᱟᱨ ᱵᱚᱫᱚᱞᱚᱜ ᱠᱟᱱᱟ, ᱢᱮᱱᱠᱷᱟᱱ ᱡᱟᱦᱟᱸ ᱵᱟᱹᱲᱤᱡ ᱠᱷᱚᱱ ᱟᱨᱦᱚᱸ ᱵᱟᱹᱲᱤᱡ ᱤᱫᱤᱜ ᱠᱟᱱᱟ, ᱚᱱᱮ ᱚᱱᱟ ᱡᱟᱦᱟᱸ ᱱᱤᱛᱚᱜ ᱦᱟᱞᱚᱛ ᱢᱮᱱᱟᱜᱼᱟ, ᱚᱱᱟ ᱫᱚ ᱵᱟᱝ ᱢᱩᱪᱟᱹᱫᱚᱜ ᱠᱟᱱ ᱜᱮᱭᱟ᱾ ᱦᱮᱞᱳ᱾ ᱮᱠᱟᱞ ᱜᱮ ᱜᱚᱢᱠᱮ, ᱟᱸᱡᱚᱢᱚᱜ ᱠᱟᱱᱟ᱾ ᱜᱚᱢᱠᱮ, ᱤᱧ ᱢᱮᱱᱮᱫ ᱟᱹᱧ, ᱪᱮᱫ ᱱᱤᱛᱚᱜ ᱡᱷᱟᱲᱠᱷᱚᱸᱰ ᱨᱮᱱᱟᱜ ᱡᱟᱦᱟᱸ ᱞᱚ ᱮᱱᱰ ᱚᱨᱰᱟᱨ ᱵᱮᱵᱚᱥᱛᱷᱟ ᱢᱮᱱᱟᱜᱼᱟ, ᱚᱱᱟ ᱠᱟᱹᱡ ᱛᱟᱞᱟᱝ ᱵᱟᱹᱲᱤᱡ ᱦᱟᱞᱚᱛ ᱨᱮ ᱪᱟᱞᱟᱜ ᱠᱟᱱᱟ, ᱩᱱᱫᱤᱱ ᱠᱷᱚᱱ ᱱᱤᱛᱚᱜ ᱫᱷᱟᱹᱵᱤᱡ ᱡᱩᱫᱤ ᱵᱚᱱ ᱧᱮᱞ ᱠᱷᱟᱱ, ᱪᱮᱫ ᱞᱮᱠᱟ ᱟᱢᱮᱢ ᱩᱭᱦᱟᱹᱨᱮᱜᱼᱟ? ᱦᱮᱸ, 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 ᱦᱮᱸ᱾ ᱦᱮᱸ, ᱟᱸᱡᱚᱢᱤᱧ ᱠᱟᱱᱟ ᱵᱤᱱ? ᱮᱠᱟᱞ ᱜᱮ ᱜᱚᱝᱠᱮ᱾ ᱜᱚᱝᱠᱮ, ᱮᱠᱟᱞ ᱜᱮ᱾ ᱦᱮᱸ, ᱢᱤᱫᱴᱟᱝ ᱞᱚ ᱮᱱᱰ ᱚᱨᱰᱟᱨ, ᱱᱚᱣᱟ ᱦᱤᱱᱫᱤ ᱛᱮᱠᱚ ᱢᱮᱛᱟᱜ ᱠᱟᱱᱟ ᱠᱟᱹᱱᱩᱱ ᱵᱮᱵᱚᱥᱛᱷᱟ᱾ ᱟᱨ ᱱᱚᱣᱟ ᱡᱟᱦᱟᱸᱭ ᱡᱤᱣᱤ ᱵᱟᱧᱪᱟᱣ ᱱᱚᱣᱟ ᱠᱟᱡᱟᱠ ᱵᱮᱵᱚᱥᱛᱷᱟ, ᱱᱚᱣᱟ ᱫᱚ, ᱱᱚᱣᱟ ᱢᱟ ᱥᱴᱮᱴ ᱜᱚᱨᱢᱮᱱᱴ, ᱞᱚ ᱮᱱᱰ ᱚᱨᱰᱟᱨ ᱢᱟ ᱥᱴᱮᱴ ᱜᱚᱨᱢᱮᱱᱴᱟᱜ ᱛᱤ ᱨᱮᱜᱮ ᱢᱮᱱᱟᱜᱼᱟ᱾ ᱟᱨ ᱱᱚᱣᱟ ᱵᱟᱨᱭᱟ ᱠᱟᱛᱷᱟ ᱵᱚ ᱞᱟᱹᱭ ᱫᱟᱲᱮᱭᱟᱜᱼᱟ, ᱢᱤᱫᱴᱟᱝ ᱢᱚᱵ ᱞᱤᱧᱪᱤᱝ, ᱚᱱᱟ ᱵᱷᱮᱜᱟᱨ ᱠᱟᱛᱷᱟ᱾ ᱟᱨ ᱢᱟᱨᱮᱱ ᱮᱢᱮᱞᱮ ᱜᱩᱨᱩᱪᱚᱨᱚᱱ ᱱᱟᱭᱮᱠ ᱪᱮᱛᱟᱱ ᱨᱮ ᱡᱟᱦᱟᱸ ᱦᱟᱢᱞᱟ ᱟᱠᱟᱱᱟ, ᱚᱱᱟ ᱵᱷᱮᱜᱟᱨ ᱠᱟᱛᱷᱟ, ᱚᱱᱟ ᱢᱤᱫ ᱫᱷᱟᱣ ᱛᱮᱫᱚ ᱵᱟᱝ ᱡᱩᱲᱟᱹᱣ ᱫᱚᱨᱠᱟᱨ ᱠᱟᱱᱟ᱾ ᱟᱫᱚ ᱢᱟᱲᱟᱝ ᱱᱚᱣᱟ ᱚᱨᱛᱷᱚ ᱚᱱᱟ ᱵᱷᱟᱸᱜᱟᱣ ᱵᱤᱱ ᱟᱹᱵᱤᱱ, ᱮᱠᱟᱞ ᱜᱮ᱾ ᱡᱮ ᱪᱮᱫ ᱤᱫᱤ ᱠᱟᱛᱮ ᱱᱚᱣᱟ ᱜᱟᱞᱢᱟᱨᱟᱣ ᱦᱩᱭᱩᱜᱼᱟ᱾ ᱢᱚᱵ ᱞᱤᱧᱪᱤᱝ ᱟᱞᱟᱜᱽ ᱤᱥᱩ ᱠᱟᱱᱟ᱾ ᱮᱠᱟᱞ ᱜᱮ, ᱞᱚ ᱮᱱᱰ ᱚᱨᱰᱟᱨ ᱨᱮᱭᱟᱜ ᱟᱞᱟᱜᱽ ᱟᱞᱟᱜᱽ ᱯᱟᱨᱴ ᱠᱟᱱᱟ᱾ ᱮᱠᱟᱞ ᱜᱮ, ᱮᱠᱟᱞ ᱜᱮ᱾ ᱢᱟᱣᱵᱟᱫᱤ ᱨᱮᱭᱟᱜ ᱡᱟᱦᱟᱸ ᱮᱢᱮᱞᱮ ᱨᱮ ᱦᱟᱢᱞᱟ ᱦᱩᱭ ᱟᱠᱟᱱᱟ, ᱚᱱᱟ ᱟᱹᱰᱤ ᱢᱟᱨᱟᱝ ᱤᱛᱤᱦᱟᱥ ᱢᱮᱱᱟᱜᱼᱟ, ᱟᱹᱰᱤ ᱢᱟᱨᱟᱝ ᱜᱷᱚᱴᱚᱱᱟ ᱠᱚ ᱚᱱᱠᱟ ᱜᱷᱚᱴᱟᱜ ᱠᱟᱱᱟ᱾ ᱵᱟᱨᱭᱟ ᱫᱚ ᱢᱤᱫ ᱫᱷᱟᱣ ᱢᱤᱫ ᱢᱮᱥᱟ ᱠᱟᱛᱮ ᱫᱚ ᱮᱠᱟᱞ ᱜᱮ, ᱤᱧ ᱫᱚ ᱜᱚᱝᱠᱮ ᱢᱚᱵ ᱞᱤᱧᱪᱤᱝ ᱨᱮᱱᱟᱜ ᱠᱟᱛᱷᱟᱧ ᱞᱟᱹᱭᱮᱜᱼᱟ᱾ ᱜᱚᱝᱠᱮ, ᱤᱧ ᱫᱚ ᱢᱚᱵ ᱞᱤᱧᱪᱤᱝ ᱨᱮᱱᱟᱜ ᱠᱟᱛᱷᱟᱧ ᱞᱟᱹᱭᱮᱜᱼᱟ᱾ ᱡᱷᱚᱛᱚ ᱠᱷᱚᱱ ᱱᱚᱜᱼᱚᱭ ᱱᱚᱣᱟ ᱤᱫᱤ ᱠᱟᱛᱮᱱ ᱜᱮ ᱜᱟᱞᱢᱟᱨᱟᱣ ᱫᱚ ᱡᱷᱚᱛᱚ ᱠᱷᱚᱱ ᱯᱩᱭᱞᱩ ᱨᱮᱱᱟᱜ ᱤᱧ ᱱᱚᱝᱠᱟᱱᱟᱜ ᱜᱷᱚᱴᱚᱱ ᱦᱩᱭ ᱠᱟᱱᱟ ᱢᱮᱱᱛᱮᱱᱤᱧ ᱞᱟᱹᱭᱮᱫ ᱛᱟᱦᱮᱱᱤᱧ, ᱱᱚᱣᱟ ᱤᱫᱤ ᱠᱟᱛᱮᱱ ᱢᱤᱫ ᱞᱮᱠᱟᱛᱮ ᱱᱚᱣᱟ ᱠᱚ ᱞᱟᱹᱭ ᱥᱚᱫᱚᱨᱮᱫ ᱛᱟᱦᱮᱱᱤᱧ᱾ ᱢᱮᱱᱠᱷᱟᱱ ᱢᱚᱵ ᱞᱤᱧᱪᱤᱝ ᱨᱮᱱᱟᱜ ᱠᱟᱛᱷᱟᱧ ᱞᱟᱹᱭᱮᱜᱼᱟ, ᱢᱤᱫ ᱪᱟᱸᱫᱚ ᱦᱚᱸ ᱵᱟᱝ ᱦᱩᱭ ᱠᱟᱱᱟ᱾ ᱦᱚᱲ ᱠᱚ ᱱᱚᱣᱟ ᱠᱚ ᱤᱫᱤ ᱠᱟᱛᱮᱱ ᱦᱚᱸ ᱡᱟᱹᱥᱛᱤ ᱵᱟᱠᱚ ᱵᱟᱲᱟᱭᱟ᱾ ᱢᱚᱵ ᱞᱤᱧᱪᱤᱝ ᱪᱮᱫ ᱠᱟᱱᱟ, ᱱᱚᱣᱟ ᱤᱫᱤ ᱠᱟᱛᱮᱱ ᱦᱚᱲ ᱠᱚᱣᱟᱜ ᱦᱚᱸ ᱵᱟᱲᱟᱭ ᱡᱟᱹᱥᱛᱤ ᱠᱟᱭᱛᱮ ᱵᱟᱹᱱᱩᱜᱼᱟ᱾ ᱱᱚᱜᱼᱚᱭ ᱱᱚᱝᱠᱟᱱᱟᱜ ᱜᱷᱚᱴᱚᱱ ᱞᱟᱦᱟ ᱦᱚᱸ ᱦᱩᱭᱩᱜ ᱠᱟᱱ ᱛᱟᱦᱮᱸᱱ, ᱢᱮᱱᱠᱷᱟᱱ ᱱᱤᱛᱚᱜ ᱱᱚᱣᱟ ᱢᱤᱫᱴᱟᱝ ᱮᱱᱴᱤ ᱢᱚᱵ ᱞᱤᱧᱪᱤᱝ ᱵᱤᱞ ᱦᱚᱸ ᱱᱤᱭᱟᱹ ᱫᱷᱟᱣ ᱵᱤᱫᱷᱟᱱ ᱥᱚᱵᱷᱟ ᱨᱮ ᱯᱟᱥ ᱟᱠᱟᱱᱟ᱾ ᱪᱮᱫ ᱞᱮᱠᱟᱢ ᱧᱮᱞᱮᱜᱼᱟ ᱱᱚᱜᱼᱚᱭ ᱱᱚᱣᱟ ᱡᱟᱦᱟᱸ ᱦᱩᱭᱩᱜ ᱠᱟᱱᱟ, ᱱᱚᱜᱼᱚᱭ ᱱᱚᱣᱟ ᱠᱚ ᱮᱴᱟᱜ ᱴᱚᱴᱷᱟ ᱠᱚᱨᱮ ᱡᱟᱹᱥᱛᱤ ᱠᱟᱭᱛᱮ ᱟᱸᱡᱚᱢᱚᱜ ᱛᱟᱦᱮᱸᱱ ᱮᱴᱟᱜ ᱯᱚᱱᱚᱛ ᱨᱮ, ᱢᱮᱱᱠᱷᱟᱱ ᱱᱤᱛᱚᱜ ᱡᱷᱟᱲᱠᱷᱚᱸᱰ ᱨᱮᱦᱚᱸ ᱮᱱᱴᱤ ᱢᱚᱵ ᱞᱤᱧᱪᱤᱝ ᱵᱤᱞ ᱯᱟᱥ ᱛᱟᱭᱚᱢ ᱨᱮᱱᱟᱜ ᱯᱩᱭᱞᱩ ᱜᱷᱚᱴᱚᱱ ᱠᱟᱱᱟ᱾ ᱪᱮᱫ ᱞᱮᱠᱟᱢ ᱧᱮᱞᱮᱜᱼᱟ ᱜᱚᱝᱠᱮ ᱱᱚᱣᱟ? ᱵᱤᱞ ᱯᱟᱥ ᱞᱮᱠᱷᱟᱡ, ᱠᱟᱹᱱᱩᱱ ᱵᱮᱱᱟᱣ ᱞᱮᱠᱷᱟᱡ, ᱡᱮ ᱚᱱᱟ ᱦᱚᱲ ᱠᱚ, ᱦᱚᱲ ᱛᱟᱞᱟᱨᱮ ᱵᱟᱝ ᱯᱟᱥᱱᱟᱣ ᱟᱠᱟᱱᱟ, ᱚᱱᱟ ᱨᱮᱭᱟᱜ ᱦᱚᱲ ᱨᱮ ᱚᱱᱟ ᱵᱟᱲᱟᱭ ᱦᱩᱭᱩᱜᱼᱟ ᱡᱮ ᱢᱚᱵ ᱞᱤᱧᱪᱤᱝ ᱪᱮᱫ ᱠᱟᱱᱟ, ᱠᱟᱹᱱᱩᱱ ᱵᱮᱵᱚᱥᱛᱷᱟ ᱪᱮᱫ ᱠᱟᱱᱟ᱾ ᱥᱚᱨᱠᱟᱨᱟᱜ ᱱᱚᱜᱼᱱᱟ ᱡᱟᱭᱜᱟ ᱢᱤᱫᱴᱟᱝ ᱠᱟᱹᱱᱩᱱ ᱢᱟᱭ ᱵᱮᱱᱟᱣ ᱠᱮᱫᱟ, ᱢᱮᱱᱠᱷᱟᱱ ᱠᱟᱹᱱᱩᱱ ᱵᱮᱱᱟᱣ ᱯᱚᱨᱮ ᱢᱤᱫ ᱪᱟᱸᱫᱚ ᱵᱟᱝ ᱦᱩᱭ ᱟᱠᱟᱱᱟ, ᱱᱚᱣᱟ ᱠᱟᱹᱱᱩᱱ ᱢᱚᱵ ᱞᱤᱧᱪᱤᱝ ᱵᱮᱱᱟᱣ ᱮᱱᱟ 2021 ᱨᱮᱭᱟᱝ ᱱᱚᱣᱟ ᱰᱤᱥᱮᱢᱵᱚᱨ ᱢᱟᱹᱦᱱᱟᱹ ᱨᱮ᱾ ᱟᱨ ᱱᱚᱣᱟ 1 ᱡᱟᱱᱩᱣᱟᱨᱤ ᱨᱮᱜᱮ ᱱᱚᱣᱟ ᱜᱷᱚᱴᱚᱱᱟ ᱠᱚ ᱜᱷᱚᱴᱟᱣ ᱮᱱᱟ᱾ ᱱᱚᱣᱟ ᱨᱮᱭᱟᱝ ᱠᱟᱨᱚᱱ ᱫᱚ ᱦᱩᱭᱩᱜ ᱠᱟᱱᱟ, ᱥᱚᱨᱠᱟᱨ ᱱᱚᱣᱟ ᱨᱮ ᱵᱮᱥ ᱞᱮᱠᱟ ᱵᱟᱭ ᱢᱮᱫ ᱞᱩᱛᱩᱨᱟᱜ ᱠᱟᱱᱟ᱾ ᱛᱮᱦᱮᱧ ᱢᱤᱰᱤᱭᱟ ᱫᱟᱨᱟᱭ ᱛᱮ, ᱥᱳᱥᱟᱞ ᱢᱤᱰᱤᱭᱟ, ᱴᱮᱞᱤᱵᱷᱤᱡᱚᱱ ᱢᱤᱰᱤᱭᱟ ᱟᱨ ᱡᱟᱦᱟᱸ ᱯᱨᱤᱱᱴ ᱢᱤᱰᱤᱭᱟ, ᱚᱱᱟ ᱥᱟᱶ ᱥᱟᱶᱛᱮ ᱥᱚᱨᱠᱟᱨ ᱫᱚ ᱟᱡᱟᱜ ᱜᱨᱟᱥᱨᱩᱴ ᱨᱮ ᱢᱮᱱᱟᱜᱼᱟ᱾ ᱱᱤᱛᱚᱝ ᱱᱚᱰᱮ ᱯᱚᱧᱪᱟᱭᱮᱛ ᱥᱤᱥᱴᱮᱢ ᱢᱮᱱᱟᱜᱼᱟ᱾ ᱟᱫᱚ ᱠᱟᱛᱷᱟ ᱫᱚ ᱦᱩᱭᱩᱜ ᱠᱟᱱᱟ, ᱱᱩᱭ ᱱᱚᱰᱮ ᱯᱷᱮᱞᱤᱭᱚᱨ ᱟᱠᱟᱱᱟᱭ ᱱᱩᱭ ᱥᱚᱨᱠᱟᱨ᱾ ᱱᱩᱭᱟᱜ ᱡᱟᱦᱟᱸ ᱥᱤᱥᱴᱮᱢ ᱢᱮᱱᱟᱜᱼᱟ, ᱡᱮᱢᱚᱱ state government, district level, state government, district administration, ᱯᱷᱤᱨ ᱥᱟᱵ ᱰᱤᱵᱷᱤᱡᱚᱱᱟᱞ ᱮᱰᱢᱤᱱᱤᱥᱴᱨᱮᱥᱚᱱ, ᱯᱷᱤᱨ ᱵᱞᱚᱠ ᱞᱮᱵᱮᱞ ᱮᱰᱢᱤᱱᱤᱥᱴᱨᱮᱥᱚᱱ, ᱯᱷᱤᱨ ᱡᱟᱦᱟᱸ ᱥᱤᱥᱴᱮᱢ ᱢᱮᱱᱟᱜᱼᱟ, ᱯᱚᱧᱪᱟᱭᱮᱛ ᱨᱟᱡᱽ ᱢᱮᱱᱟᱜᱼᱟ᱾ ᱛᱮᱦᱮᱧ ᱯᱚᱧᱪᱟᱭᱮᱛ ᱨᱟᱡᱽ ᱨᱮ ᱪᱩᱱᱟᱹᱣ ᱵᱟᱹᱱᱩᱜᱼᱟ᱾ ᱛᱮᱦᱮᱧ ᱢᱟᱨᱮᱱᱟᱜ ᱯᱚᱧᱪᱟᱭᱮᱛ ᱨᱮᱜᱮ ᱱᱚᱣᱟ ᱜᱮᱠᱚ ᱮᱠᱥᱴᱮᱱᱥᱚᱱ ᱟᱠᱟᱫᱼᱟ᱾ ᱟᱨ ᱯᱩᱨᱟᱹᱯᱩᱨᱤ ᱫᱚ ᱚᱱᱟ ᱯᱚᱧᱪᱟᱭᱮᱛ ᱥᱤᱥᱴᱮᱢ ᱦᱚᱸ ᱱᱚᱣᱟ ᱫᱚ ᱯᱟᱣᱟᱨ ᱵᱟᱭ ᱮᱢ ᱟᱠᱟᱫ ᱠᱚᱣᱟ᱾ ᱱᱚᱰᱮ ᱢᱤᱫᱴᱟᱝ ᱰᱷᱤᱞᱟᱹ ᱢᱮᱱᱟᱜᱼᱟ, ᱵᱷᱩᱞᱩᱠ ᱢᱮᱱᱟᱜᱼᱟ ᱱᱚᱰᱮ᱾ ᱚᱱᱟ ᱥᱟᱶᱛᱮ ᱜᱨᱟᱢ ᱥᱚᱵᱷᱟ, ᱡᱩᱫᱤ ᱱᱚᱣᱟ ᱡᱷᱟᱲᱠᱷᱚᱸᱰ ᱨᱮ 24 ᱰᱤᱥᱴᱨᱤᱠᱴ, ᱚᱱᱟ ᱰᱤᱥᱴᱨᱤᱠᱴ ᱛᱟᱞᱟᱨᱮ 13 ᱰᱤᱥᱴᱨᱤᱠᱴ ᱯᱩᱨᱟᱹᱯᱩᱨᱤ ᱵᱷᱟᱵᱛᱮ ᱯᱷᱤᱯᱛᱷ ᱥᱤᱰᱩᱞ ᱮᱨᱤᱭᱟ ᱠᱟᱱᱟ, ᱴᱨᱟᱭᱵᱮᱞ ᱮᱨᱤᱭᱟ ᱠᱟᱱᱟ᱾ ᱱᱚᱰᱮ ᱫᱚ ᱯᱮᱥᱟ ᱠᱟᱹᱱᱩᱱ 1996 ᱡᱩᱫᱤ ᱞᱟᱜᱟᱣ ᱠᱚᱜᱼᱟ, ᱟᱹᱛᱩ ᱨᱮᱭᱟᱜ ᱠᱚᱱᱴᱨᱳᱞ ᱫᱚ ᱩᱱᱟᱹᱜ ᱟᱹᱛᱩ ᱨᱮᱭᱟᱜ ᱮᱰᱢᱤᱱᱤᱥᱴᱨᱮᱥᱚᱱ ᱠᱚ ᱧᱮᱞ ᱠᱮᱜᱼᱟ, ᱮᱱᱠᱷᱟᱱ ᱟᱹᱛᱩ ᱨᱮ ᱵᱟᱲᱟᱭᱚᱜᱼᱟ ᱡᱮ ᱪᱤᱠᱟᱛᱮ ᱚᱠᱚᱭ ᱫᱚᱭ ᱠᱨᱤᱢᱤᱱᱟᱞ ᱠᱟᱱᱟ, ᱪᱮᱫ ᱫᱚ ᱠᱨᱟᱭᱤᱢᱚᱜ ᱠᱟᱱᱟ᱾ ᱢᱮᱱᱠᱷᱟᱱ ᱡᱚᱛᱚ ᱡᱤᱱᱤᱥ ᱨᱮ ᱚᱱᱟ ᱛᱷᱟᱱᱟ ᱞᱮᱵᱮᱞ ᱨᱮ ᱱᱤᱛ ᱱᱚᱝᱠᱟ ᱟᱠᱟᱱᱟ ᱡᱮ ᱵᱤᱦᱟᱨ ᱠᱷᱚᱱ ᱡᱷᱟᱲᱠᱷᱚᱸᱰ ᱟᱞᱟᱜᱽ ᱮᱱᱟ, ᱢᱮᱱᱠᱷᱟᱱ ᱮᱰᱢᱤᱱᱤᱥᱴᱨᱮᱥᱚᱱ ᱟᱜ ᱠᱟᱞᱪᱟᱨ ᱡᱟᱦᱟᱸ ᱢᱮᱱᱟᱜᱼᱟ, ᱵᱤᱦᱟᱨ ᱨᱮᱭᱟᱜ ᱡᱟᱦᱟᱸ ᱞᱚ ᱮᱱᱰ ᱚᱨᱰᱟᱨ ᱯᱷᱮᱞᱤᱭᱚᱨ, ᱟᱨ ᱵᱤᱦᱟᱨ ᱨᱮ ᱡᱟᱦᱟᱸ ᱞᱮᱠᱟ ᱯᱩᱞᱤᱥ ᱵᱮᱵᱚᱥᱛᱷᱟ, ᱮᱠᱫᱚᱢ ᱚᱱᱠᱟ ᱜᱮ ᱦᱩᱵᱟᱦᱩ, ᱮᱠᱫᱚᱢ ᱤᱱ ᱰᱤᱴᱳ᱾ ᱡᱷᱟᱲᱠᱷᱚᱸᱰ ᱨᱮ ᱟᱞᱟᱜᱽ ᱛᱮ ᱢᱤᱫᱴᱟᱝ ᱠᱟᱡᱟᱠ ᱵᱮᱵᱚᱥᱛᱷᱟ ᱢᱮᱱᱟᱜᱼᱟ᱾ ᱱᱚᱣᱟ 21 ᱵᱚᱪᱷᱚᱨ ᱨᱮ ᱥᱚᱨᱠᱟᱨ ᱵᱚᱫᱚᱞᱮᱱᱟ, ᱦᱮᱸ, ᱥᱚᱨᱠᱟᱨᱟᱜ ᱯᱚᱞᱤᱥᱤ ᱵᱚᱫᱚᱞᱮᱱᱟ, ᱮᱡᱮᱱᱰᱟ ᱵᱚᱫᱚᱞᱮᱱᱟ, ᱢᱮᱱᱠᱷᱟᱱ ᱞᱚ ᱮᱱᱰ ᱚᱨᱰᱟᱨ ᱨᱮᱫᱚ ᱚᱱᱟ ᱠᱷᱟᱥ ᱱᱚᱣᱟ ᱨᱮᱫᱚ ᱟᱹᱨᱩ ᱯᱷᱮᱨᱟᱣ ᱵᱟᱝ ᱦᱩᱭ ᱟᱠᱟᱱᱟ, ᱚᱱᱟ ᱠᱟᱡᱟᱠ ᱵᱮᱵᱚᱥᱛᱷᱟ ᱵᱟᱹᱱᱩᱜᱼᱟ, ᱟᱹᱰᱤ ᱰᱷᱤᱞᱟᱹ ᱰᱷᱟᱞᱟ ᱜᱮᱭᱟ᱾ ᱚᱱᱟᱛᱮ ᱱᱚᱰᱮ ᱠᱨᱟᱭᱤᱢ ᱦᱩᱭᱩᱜ ᱠᱟᱱᱟ, ᱟᱨ ᱠᱟᱹᱱᱩᱱ ᱵᱮᱱᱟᱣ ᱮᱱᱟ ᱢᱚᱵ ᱞᱤᱧᱪᱤᱝ᱾ ᱛᱚ ᱠᱨᱤᱢᱤᱱᱟᱞ ᱱᱩᱱᱟᱹᱜ ᱱᱚᱣᱟ ᱡᱟᱹᱥᱛᱤ ᱠᱟᱛᱮ ᱱᱚᱣᱟ ᱡᱮᱢᱚᱱ ᱵᱤᱦᱟᱨ ᱡᱟᱦᱟᱸ ᱨᱮ ᱠᱨᱤᱢᱤᱱᱟᱞ ᱨᱮᱭᱟᱝ ᱜᱚᱲ ᱠᱟᱱᱟ, ᱡᱚᱲ ᱠᱟᱱᱟ, ᱠᱮᱱᱫᱨᱚ ᱠᱟᱱᱟ, ᱟᱣᱩᱴ ᱚᱯᱷ ᱠᱚᱱᱴᱨᱳᱞ᱾ ᱟᱫᱚ ᱱᱤᱛ ᱦᱚᱸ ᱡᱮᱢᱚᱱ ᱠᱟᱨᱟᱯᱥᱚᱱ ᱟᱨ ᱠᱨᱟᱭᱤᱢ, ᱱᱚᱣᱟ ᱵᱟᱱᱟᱨ ᱢᱤᱫ ᱢᱤᱫ ᱛᱮ ᱡᱷᱟᱲᱠᱷᱚᱸᱰ ᱨᱮᱫᱚ ᱵᱟᱱᱟᱨ ᱜᱮ ᱟᱣᱩᱴ ᱚᱯᱷ ᱠᱚᱱᱴᱨᱳᱞ ᱜᱮ ᱢᱮᱱᱟᱜᱼᱟ᱾ ᱟᱣᱩᱴ ᱚᱯᱷ ᱠᱚᱱᱴᱨᱳᱞ, ᱵᱟᱹᱱᱩᱜ ᱟᱹᱱᱤᱡ ᱚᱱᱠᱟᱱ ᱠᱟᱡᱟᱠ ᱵᱮᱵᱚᱥᱛᱷᱟ᱾ ᱠᱟᱹᱱᱩᱱᱮ ᱵᱮᱱᱟᱣ ᱠᱮᱫᱟ, ᱩᱱᱤ ᱵᱮᱱᱟᱣ ᱠᱮᱫᱟᱭ, ᱢᱮᱱᱠᱷᱟᱱ ᱠᱟᱹᱱᱩᱱ ᱡᱮ ᱤᱢᱯᱞᱤᱢᱮᱱᱴᱚᱜᱼᱟ, ᱦᱮᱸ, ᱥᱚᱨᱡᱚᱢᱤᱱ ᱨᱮ ᱤᱢᱯᱞᱤᱢᱮᱱᱴᱚᱜᱼᱟ, ᱜᱨᱟᱥᱨᱩᱴ ᱨᱮ ᱤᱢᱯᱞᱤᱢᱮᱱᱴᱚᱜᱼᱟ, ᱜᱨᱟᱥᱨᱩᱴ ᱜᱮ ᱰᱷᱤᱞᱟᱹ ᱢᱮᱱᱟᱜ ᱛᱟᱭᱟ᱾ ᱛᱮᱦᱮᱧ ᱞᱚ ᱮᱱᱰ ᱚᱨᱰᱟᱨ ᱟᱝ ᱡᱚᱛᱚ ᱰᱤᱯᱮᱱᱰᱮᱱᱴ ᱯᱩᱞᱤᱥ ᱵᱮᱵᱚᱥᱛᱷᱟ᱾ ᱟᱨ ᱯᱩᱞᱤᱥ ᱵᱮᱵᱚᱥᱛᱷᱟ ᱨᱮᱫᱚ ᱡᱟᱦᱟᱱᱟᱜ ᱢᱤᱫᱴᱟᱹᱡ ᱚᱱᱟ ᱵᱤᱦᱟᱨ ᱨᱮᱭᱟᱜ ᱰᱷᱤᱞᱟᱹ ᱰᱷᱟᱞᱟ ᱵᱮᱵᱚᱥᱛᱷᱟ ᱜᱮ ᱢᱮᱱᱟᱜᱼᱟ, ᱯᱩᱞᱤᱥ ᱵᱮᱵᱚᱥᱛᱷᱟ᱾ ᱱᱚᱣᱟ ᱫᱚᱨᱠᱟᱨ ᱠᱟᱱᱟ ᱡᱮ ᱟᱢ ᱯᱚᱧᱪᱟᱭᱮᱛ ᱵᱮᱵᱚᱥᱛᱷᱟ ᱟᱢᱟᱜ ᱱᱚᱰᱮ ᱯᱷᱮᱞᱤᱭᱚᱨ ᱮᱱᱟ, ᱯᱚᱧᱪᱟᱭᱮᱛ ᱤᱞᱮᱠᱥᱚᱱ ᱵᱟᱝ ᱦᱩᱭ ᱟᱠᱟᱱᱟ, ᱯᱚᱧᱪᱟᱭᱮᱛ ᱨᱮᱭᱟᱜ ᱰᱤᱭᱩᱨᱮᱥᱚᱱ ᱪᱟᱵᱟ ᱟᱠᱟᱱᱟ, ᱵᱟᱭ ᱤᱞᱮᱠᱥᱚᱱ ᱟᱠᱟᱜᱼᱟ᱾ ᱜᱨᱟᱢ ᱥᱚᱵᱷᱟ ᱡᱩᱫᱤ ᱚᱫᱷᱤᱠᱟᱨ ᱮ ᱮᱢᱟ ᱠᱮᱫ ᱠᱚᱣᱟ, ᱮᱱᱠᱷᱟᱱ ᱢᱟᱹᱡᱷᱤ ᱯᱟᱨᱜᱟᱱᱟ ᱟᱹᱛᱩ ᱞᱮᱵᱮᱞ ᱨᱮ ᱚᱸᱰᱮ ᱵᱟᱲᱟᱭᱚᱜᱼᱟ ᱠᱨᱟᱭᱤᱢ ᱫᱚ ᱚᱠᱟ ᱠᱷᱚᱱ ᱦᱩᱭᱩᱜ ᱠᱟᱱᱟ᱾ ᱭᱟ ᱛᱚ ᱵᱟᱡᱟᱨ ᱥᱚᱦᱚᱨ, ᱦᱮᱸ, ᱟᱨ ᱢᱮᱠᱥᱤᱢᱟᱢ ᱢᱟ ᱟᱹᱛᱩ ᱫᱤᱥᱚᱢ᱾ ᱛᱟᱦᱞᱮ ᱟᱹᱛᱩ ᱫᱤᱥᱚᱢ ᱨᱮᱭᱟᱜ ᱮᱰᱢᱤᱱᱤᱥᱴᱨᱮᱥᱚᱱ ᱫᱚ ᱩᱱᱟᱹᱜ ᱡᱩᱫᱤ ᱢᱟᱹᱡᱷᱤ ᱯᱟᱨᱜᱟᱱᱟ ᱪᱮᱛᱟᱱ ᱨᱮ ᱱᱚᱣᱟ ᱫᱟᱲᱮ ᱮᱢ ᱠᱮᱭᱟᱭ, ᱱᱚᱣᱟ ᱯᱟᱣᱟᱨ ᱮᱢ ᱠᱮᱭᱟ, ᱮᱰᱢᱤᱱᱤᱥᱴᱨᱮᱴᱤᱵᱷ ᱯᱟᱣᱟᱨ ᱮᱢ ᱠᱮᱭᱟ, ᱢᱟᱱᱠᱤ ᱢᱩᱱᱰᱟᱹ ᱠᱚ ᱮᱢᱟ ᱠᱮ ᱠᱚᱣᱟ, ᱮᱱᱠᱷᱟᱱ ᱪᱮᱫ ᱪᱤᱠᱟᱹᱜᱼᱟ? ᱱᱚᱣᱟ ᱴᱨᱟᱭᱵᱮᱞ ᱨᱮᱭᱟᱝ ᱥᱳᱥᱟᱞ ᱥᱤᱥᱴᱮᱢ ᱠᱷᱚᱡ ᱜᱮ ᱱᱚᱣᱟ ᱢᱚᱵ ᱞᱤᱧᱪᱤᱝ ᱠᱚ, ᱠᱨᱟᱭᱤᱢ ᱠᱚᱫᱚ ᱠᱚᱱᱴᱨᱳᱞ ᱦᱩᱭ ᱫᱟᱲᱮᱭᱟᱜᱼᱟ᱾ ᱱᱚᱰᱮ ᱜᱮ ᱵᱟᱲᱟᱭᱚᱜᱼᱟ ᱚᱠᱚᱭ ᱠᱩᱢᱵᱽᱲᱩ ᱠᱟᱱᱟᱭ, ᱚᱠᱚᱭ ᱰᱟᱠᱟᱭᱛ ᱠᱟᱱᱟᱭ, ᱚᱠᱚᱭ ᱢᱟᱨᱰᱟᱨ ᱮᱫᱟᱭ, ᱚᱠᱚᱭ ᱪᱮᱫ ᱠᱚ ᱪᱤᱠᱟᱹᱜ ᱠᱟᱱᱟ᱾ ᱱᱚᱣᱟ ᱠᱨᱟᱭᱤᱢ ᱠᱚᱱᱴᱨᱳᱞ ᱫᱚ ᱯᱩᱞᱤᱥ ᱥᱤᱥᱴᱮᱢ ᱡᱟᱦᱟᱸ ᱰᱷᱤᱞᱟᱹ ᱰᱷᱟᱞᱟ ᱢᱮᱱᱟᱜᱼᱟ, ᱱᱚᱣᱟ ᱥᱩᱢᱩᱝ ᱰᱤᱯᱮᱱᱰᱮᱱᱴ ᱠᱟᱛᱮ ᱫᱚ ᱡᱷᱟᱲᱠᱷᱚᱸᱰ ᱨᱮ ᱞᱚ ᱮᱱᱰ ᱚᱨᱰᱟᱨ ᱫᱚ ᱵᱟᱝ ᱴᱷᱤᱠ ᱦᱩᱭ ᱫᱟᱲᱮᱭᱟᱜᱼᱟ, ᱤᱧᱟᱹᱜ ᱩᱭᱦᱟᱹᱨ ᱡᱟᱦᱟᱸ ᱞᱮᱠᱟ᱾ ᱱᱚᱰᱮ ᱟᱨ ᱢᱤᱫᱴᱟᱝ ᱱᱚᱜᱼᱚᱭ ᱱᱟ ᱠᱟᱛᱷᱟ ᱡᱟᱦᱟᱸᱢ ᱞᱟᱹᱭᱮᱫ ᱛᱟᱦᱮᱱ, ᱥᱩᱨᱮᱥ ᱥᱤᱝ ᱵᱮᱥᱨᱟ ᱜᱚᱢᱠᱮ, ᱟᱢᱮᱢ ᱞᱟᱹᱭ ᱠᱮᱜᱼᱟ ᱟᱫᱚ ᱟᱹᱛᱩ ᱫᱤᱥᱚᱢ ᱨᱮ ᱠᱨᱟᱭᱤᱢ ᱨᱮᱴ ᱵᱟᱹᱲᱛᱤᱭᱟ ᱥᱚᱦᱚᱨ ᱵᱟᱡᱟᱨ ᱠᱷᱚᱱ᱾ ᱱᱚᱣᱟ ᱫᱚ ᱮᱠᱪᱩᱭᱮᱞᱤ ᱡᱩᱫᱤ ᱰᱟᱴᱟ ᱵᱚᱱ ᱧᱮᱞ ᱠᱷᱟᱱ ᱫᱚ, ᱤᱱᱟᱹ ᱠᱷᱟᱱ ᱫᱚ ᱵᱟᱲᱟᱭᱚᱜᱼᱟ ᱨᱩᱨᱟᱞ ᱮᱨᱤᱭᱟ ᱨᱮᱫᱚ ᱡᱟᱦᱟᱸ ᱛᱤᱱᱟᱹᱜ ᱢᱮᱱᱟᱜᱼᱟ ᱠᱚᱢ ᱜᱮᱭᱟ ᱱᱤᱛᱚᱜ ᱦᱚᱸ ᱜᱚᱴᱟ ᱫᱤᱥᱚᱢ ᱡᱟᱠᱟᱛ ᱨᱮ᱾ ᱱᱚᱣᱟ ᱡᱩᱫᱤ ᱧᱮᱞᱚᱜ ᱠᱷᱟᱱ ᱫᱚ ᱟᱹᱰᱤ ᱠᱚᱢ ᱡᱟᱭᱜᱟ ᱢᱮᱱᱟᱜᱼᱟ ᱡᱟᱦᱟᱸ ᱠᱚᱨᱮ ᱠᱟᱹᱡ ᱛᱟᱞᱟᱝ ᱰᱷᱮᱨᱟ, ᱡᱟᱦᱟᱸ ᱛᱤᱱᱟᱹᱜ ᱩᱨᱵᱟᱱ ᱮᱨᱤᱭᱟ ᱠᱷᱚᱱ ᱨᱩᱨᱟᱞ ᱮᱨᱤᱭᱟ ᱨᱮᱱᱟᱜ ᱫᱚ ᱠᱚᱢ ᱜᱮᱭᱟ᱾ ᱢᱮᱱᱠᱷᱟᱱ ᱡᱩᱫᱤ ᱡᱷᱟᱲᱠᱷᱚᱸᱰ ᱨᱮᱱᱟᱜ ᱳᱵᱷᱟᱨᱚᱞ ᱱᱤᱛᱚᱜ ᱧᱮᱞ ᱦᱩᱭᱩᱜ ᱠᱟᱱᱟ, ᱚᱱᱟ ᱫᱚ ᱟᱹᱛᱩ ᱫᱤᱥᱚᱢ ᱦᱩᱭᱮᱱ ᱟᱨ ᱥᱚᱦᱚᱨ ᱵᱟᱡᱟᱨ ᱦᱩᱭᱮᱱ, ᱡᱚᱛᱚ ᱨᱮᱱᱟᱜ ᱧᱮᱞᱚᱜ ᱠᱟᱱᱟ᱾ ᱟᱢ ᱡᱟᱦᱟᱸ ᱠᱟᱛᱷᱟᱢ ᱞᱟᱹᱭ ᱠᱮᱜᱼᱟ, ᱱᱚᱣᱟ ᱤᱫᱤ ᱠᱟᱛᱮ ᱡᱟᱦᱟᱸ ᱵᱮᱵᱚᱥᱛᱷᱟ ᱢᱮᱱᱟᱜᱼᱟ, ᱚᱱᱟ ᱢᱤᱫ ᱫᱷᱟᱣ ᱛᱮ ᱥᱚᱡᱷᱮ ᱦᱩᱭᱩᱜᱼᱟ, ᱠᱮᱴᱮᱡ ᱦᱩᱭᱩᱜᱼᱟ, ᱤᱱᱟᱹ ᱛᱟᱭᱚᱢ ᱛᱮ᱾ ᱟᱨ ᱡᱟᱦᱟᱸ ᱛᱤᱱᱟᱹᱜ ᱫᱷᱟᱣ ᱱᱚᱣᱟ ᱤᱫᱤ ᱠᱟᱛᱮ ᱫᱚᱨᱵᱟᱨ ᱨᱮ ᱜᱟᱞᱢᱟᱨᱟᱣ ᱦᱩᱭᱩᱜᱼᱟ, ᱤᱧ ᱢᱤᱫᱴᱟᱝ ᱠᱟᱛᱷᱟᱧ ᱢᱮᱱ ᱛᱟᱦᱮᱱ ᱫᱚ, ᱮᱣᱟᱨᱱᱮᱥ ᱠᱟᱛᱷᱟ᱾ ᱜᱚᱢᱠᱮ, ᱡᱟᱦᱟᱸᱧ ᱢᱮᱱᱟ, ᱢᱚᱵ ᱞᱤᱧᱪᱤᱝ ᱨᱮᱱᱟᱜ ᱡᱩᱫᱤ ᱥᱟᱱᱛᱟᱲ ᱛᱮ ᱦᱚᱲ ᱡᱟᱦᱟᱸᱭ ᱠᱚ ᱵᱩᱡᱷᱟᱹᱣ ᱠᱷᱟᱱ ᱫᱚ, ᱤᱱᱟᱹ ᱠᱷᱟᱱ ᱫᱚ ᱢᱤᱫᱴᱟᱝ ᱦᱚᱲ ᱟᱹᱰᱤ ᱦᱚᱲ ᱛᱮ ᱢᱤᱫᱴᱟᱝ ᱵᱷᱤᱲ ᱠᱟᱛᱮᱱ ᱜᱚᱡ ᱨᱮᱱᱟᱜ ᱠᱟᱛᱷᱟ, ᱫᱟᱞ ᱨᱮᱱᱟᱜ ᱠᱟᱛᱷᱟ, ᱱᱚᱜᱼᱚᱭ ᱱᱚᱣᱟ ᱦᱩᱭᱩᱜ ᱠᱟᱱᱟ ᱢᱚᱵ ᱞᱤᱧᱪᱤᱝ᱾ ᱱᱚᱣᱟ ᱟᱢ ᱴᱷᱮᱱ ᱠᱷᱚᱱ ᱦᱚᱸ ᱠᱟᱹᱡ ᱛᱟᱞᱟᱝ ᱤᱧ ᱟᱥᱚᱜᱼᱟ, ᱟᱢ ᱟᱨᱦᱚᱸ ᱱᱟᱯᱟᱭ ᱥᱟᱺᱦᱤᱡ ᱛᱮ ᱱᱚᱣᱟ ᱵᱤᱪᱷᱱᱟᱹᱣ ᱥᱟᱺᱦᱤᱡ ᱛᱮᱢ ᱞᱟᱹᱭ ᱫᱟᱲᱮᱭᱟᱜᱼᱟ᱾ ᱢᱚᱵ ᱞᱤᱧᱪᱤᱝ ᱨᱮᱱᱟᱜ ᱢᱮᱱᱮᱫ ᱡᱩᱫᱤ ᱥᱟᱱᱛᱟᱲ ᱛᱮ ᱢᱮᱱ ᱦᱩᱭᱩᱜᱼᱟ, ᱤᱱᱟᱹᱠᱷᱟᱱ ᱫᱚ ᱦᱚᱲ ᱠᱚ ᱱᱚᱣᱟ ᱪᱮᱫ ᱞᱮᱠᱟ ᱠᱚ ᱵᱩᱡᱷᱟᱹᱣᱟ ᱠᱚ? ᱱᱚᱣᱟ ᱤᱫᱤ ᱠᱟᱛᱮ ᱜᱟᱞᱢᱟᱨᱟᱣ ᱛᱚᱸᱜᱮ ᱛᱟᱦᱮᱱᱟ᱾ ᱠᱟᱹᱡ ᱛᱟᱞᱟᱝ ᱱᱤᱭᱟᱹ ᱵᱷᱤᱛᱨᱤ ᱮᱴᱠᱮᱴᱚᱬᱮ ᱢᱮᱱᱟᱜ ᱟᱠᱟᱫᱼᱟ᱾ ᱛᱤᱧ ᱡᱚᱠᱷᱚᱱ ᱥᱩᱨᱮᱥ ᱥᱤᱝ ᱵᱮᱥᱨᱟ ᱜᱚᱢᱠᱮ ᱡᱚᱯᱲᱟᱜᱼᱟ, ᱤᱱᱟᱹ ᱛᱟᱭᱚᱢ ᱛᱮ ᱟᱨ ᱢᱤᱫ ᱫᱷᱟᱣ ᱛᱮ ᱱᱚᱣᱟ ᱤᱫᱤ ᱠᱟᱛᱮ ᱥᱟᱢᱮᱞᱟᱭ ᱥᱟᱺᱦᱤᱡ ᱛᱮ ᱜᱟᱞᱢᱟᱨᱟᱣ ᱦᱩᱭᱩᱜᱼᱟ᱾ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱤᱫᱤ ᱠᱟᱛᱮ ᱢᱤᱫᱴᱟᱝ ᱨᱮᱛᱮᱫ ᱢᱮᱱᱟᱜᱼᱟ, ᱢᱤᱫᱴᱟᱝ ᱨᱤᱯᱳᱨᱴ ᱢᱮᱱᱟᱜᱼᱟ, ᱡᱟᱦᱟᱸ ᱞᱮᱠᱟ ᱦᱤᱥᱟᱹᱵ ᱛᱮ ᱞᱟᱹᱭᱮᱫ ᱛᱟᱦᱮᱱ ᱫᱩᱢᱠᱟ ᱴᱚᱴᱷᱟ ᱨᱮ ᱢᱤᱫ ᱞᱮᱠᱟᱱᱟᱜ ᱟᱹᱫᱤᱵᱟᱹᱥᱤ ᱡᱟᱦᱟᱸᱭ ᱜᱤᱫᱽᱨᱟᱹ ᱢᱮᱱᱟᱭᱟ, ᱩᱱᱤ ᱪᱮᱛᱟᱱ ᱨᱮ ᱫᱟᱞ ᱛᱚᱞ ᱨᱮᱱᱟᱜ ᱜᱷᱚᱴᱚᱱ ᱦᱩᱭ ᱠᱟᱱᱟ, ᱩᱱᱤ ᱵᱮᱵᱟᱹᱲᱤᱡ ᱠᱟᱛᱷᱟ ᱞᱟᱹᱭ ᱨᱮᱱᱟᱜ ᱦᱩᱭ ᱠᱟᱱᱟ᱾ ᱚᱱᱟ ᱤᱫᱤ ᱠᱟᱛᱮ ᱨᱮᱛᱮᱫ ᱵᱚᱱ ᱧᱮᱞᱟ, ᱤᱱᱟᱹ ᱛᱟᱭᱚᱢ ᱛᱮ ᱱᱚᱣᱟ ᱤᱫᱤ ᱠᱟᱛᱮ ᱜᱟᱞᱢᱟᱨᱟᱣ ᱛᱚᱸᱜᱮ ᱫᱚᱦᱚ ᱦᱩᱭᱩᱜᱼᱟ᱾ ᱢᱤᱫ ᱞᱮᱠᱟ ᱵᱷᱤᱰᱤᱭᱳ ᱪᱮᱛᱟᱱ ᱨᱮ ᱟᱡᱟᱜ ᱵᱤᱨᱳᱫᱷ ᱛᱮᱦᱚᱸ ᱢᱤᱫᱴᱟᱝ ᱨᱤᱯᱳᱨᱴ ᱦᱩᱭ ᱠᱟᱱᱟ, ᱟᱡ ᱤᱫᱤ ᱠᱟᱛᱮ ᱱᱟᱹᱞᱤᱥ ᱦᱩᱭ ᱠᱟᱱᱟ᱾ ᱚᱱᱟ ᱱᱟᱹᱞᱤᱥ ᱤᱫᱤ ᱠᱟᱛᱮ ᱪᱮᱫ ᱞᱮᱠᱟ ᱢᱮᱱ ᱨᱮᱱᱟᱜ ᱢᱮᱱᱟᱜᱼᱟ, ᱵᱷᱤᱰᱤᱭᱳ ᱦᱟᱸᱜ ᱢᱮᱱᱫᱚ ᱟᱡ ᱤᱫᱤ ᱠᱟᱛᱮ ᱱᱚᱣᱟ ᱫᱚ ᱢᱤᱫᱴᱟᱝ ᱥᱚᱲᱭᱚᱱᱛᱨᱚ ᱦᱩᱭᱩᱜ ᱠᱟᱱᱟ, ᱟᱡ ᱤᱫᱤ ᱠᱟᱛᱮ ᱢᱤᱫᱴᱟᱝ ᱥᱟᱡᱤᱥ ᱦᱩᱭᱩᱜ ᱠᱟᱱᱟ ᱢᱮᱱᱛᱮ ᱞᱟᱹᱭ ᱥᱚᱫᱚᱨ ᱟᱠᱟᱫᱼᱟ᱾ ᱧᱮᱞᱟᱵᱚᱱ ᱱᱚᱣᱟ ᱨᱮᱛᱮᱫ ᱨᱮ ᱚᱱᱟ ᱥᱟᱢᱮᱞᱟᱭ ᱥᱟᱺᱦᱤᱡ ᱛᱮ ᱪᱮᱫ ᱠᱟᱱ ᱛᱟᱦᱮᱱ ᱜᱷᱚᱴᱚᱱ᱾ ᱫᱩᱢᱠᱟ ᱦᱚᱱᱚᱛ ᱵᱮᱨᱟᱵᱟᱸᱠ ᱯᱚᱧᱪᱟᱭᱮᱛ ᱨᱤᱱᱤᱡ ᱜᱩᱦᱤᱭᱟᱡᱩᱲᱤ ᱟᱹᱛᱩ ᱨᱤᱱᱤᱡ ᱣᱤᱞᱥᱚᱱ ᱢᱟᱨᱰᱤ, ᱫᱩᱢᱠᱟ ᱨᱮᱱᱟᱜ ᱥᱚᱫᱚᱨ ᱵᱞᱚᱠ ᱨᱤᱱᱤᱡ ᱵᱤᱰᱤᱳ ᱨᱟᱡᱮᱥ ᱥᱤᱱᱦᱟ ᱵᱤᱨᱩᱫᱷ ᱛᱮ ᱢᱤᱫᱴᱟᱝ ᱟᱹᱫᱤᱵᱟᱹᱥᱤ ᱠᱚᱲᱟ 28 ᱰᱤᱥᱮᱢᱵᱚᱨ ᱦᱤᱞᱳᱜ ᱫᱟᱞ ᱛᱚᱞ ᱜᱷᱚᱴᱚᱱ ᱵᱟᱵᱚᱫ ᱛᱮ ᱱᱟᱹᱞᱤᱥ ᱟᱠᱟᱫᱟᱭ ᱯᱩᱞᱤᱥ ᱥᱴᱮᱥᱚᱱ ᱨᱮ᱾ ᱣᱤᱞᱥᱚᱱ ᱢᱟᱨᱰᱤ ᱛᱷᱟᱱᱟ ᱨᱮ ᱟᱡᱟᱜ ᱱᱟᱹᱞᱤᱥ ᱨᱮ ᱚᱞ ᱟᱠᱟᱫ ᱛᱟᱦᱮᱱᱮ, 29 ᱰᱤᱥᱮᱢᱵᱚᱨ ᱦᱤᱞᱳᱜ ᱨᱚᱵᱤᱱᱫᱨᱚ ᱢᱩᱨᱢᱩ ᱥᱟᱞᱟᱜ ᱛᱮ ᱟᱡ ᱦᱩᱲᱩ ᱟᱹᱠᱷᱨᱤᱧ ᱵᱟᱵᱚᱫ ᱛᱮ ᱠᱟᱛᱷᱟ ᱠᱚ ᱵᱟᱲᱟᱭ ᱞᱟᱹᱜᱤᱫ ᱛᱮ ᱵᱤᱰᱤᱳ ᱚᱯᱷᱤᱥ ᱛᱮᱠᱤᱱ ᱥᱮᱱ ᱞᱮᱱ ᱛᱟᱦᱮᱸᱫ᱾ ᱚᱱᱟ ᱛᱟᱭᱚᱢ ᱛᱮ ᱵᱤᱰᱤᱳ ᱚᱯᱷᱤᱥ ᱨᱮᱱᱟᱜ ᱠᱩᱰᱟᱹᱢ ᱥᱮᱫ ᱨᱮ ᱢᱮᱱᱟᱜ ᱢᱤᱫᱴᱟᱝ ᱢᱟᱫ ᱜᱟᱡᱟᱲ ᱨᱮ ᱚᱯᱥᱚᱨ ᱞᱟᱹᱜᱤᱫ ᱛᱮ ᱥᱮᱱ ᱞᱮᱱ ᱛᱟᱦᱮᱱᱮ ᱨᱚᱵᱤᱱᱫᱨᱚ᱾ ᱚᱱᱟ ᱧᱮᱞ ᱠᱟᱛᱮ ᱚᱱᱟ ᱚᱠᱛᱮ ᱵᱤᱰᱤᱳ ᱨᱚᱵᱤᱱᱫᱨᱚ ᱥᱟᱞᱟᱜ ᱵᱮᱵᱟᱹᱲᱤᱡ ᱵᱮᱣᱦᱟᱨ ᱞᱮᱫᱟᱭ᱾ ᱟᱹᱫᱤᱵᱟᱹᱥᱤ ᱤᱫᱤ ᱠᱟᱛᱮ ᱡᱟᱹᱛᱤ ᱨᱟᱠᱟᱵ ᱠᱟᱛᱮ ᱵᱮᱵᱟᱹᱲᱤᱡ ᱠᱟᱛᱷᱟ ᱦᱚᱸᱭ ᱨᱚᱲ ᱞᱮᱫᱮ ᱛᱟᱦᱮᱱ᱾ ᱟᱨ ᱚᱱᱟ ᱥᱟᱶᱛᱮ ᱫᱟᱞ ᱛᱚᱞ ᱞᱮᱫᱮ ᱛᱟᱦᱮᱱ᱾ अभी दोस्त के साथ गए हुए थे सर, ब्लॉक। ये धान, मतलब, कहाँ बेचना है, नहीं बेचना है, वो सब के मामले में, मतलब, जानकारी लेने के लिए तो गए हुए थे। तो घर के वो जो पाचरी है, उसके बगल में ही, तो देखिए इधर उधर, इधर मूता हुआ था, तो उधर हम पेशाब करने लग गया। तो वही देख करके शायद, और उसके साथ साथ ही, मतलब, फोन पे लगे हुए थे, वो जो कर्मचारी है रमाकांत गुप्ता, उसी के साथ हम बात कर रहे थे। तो बात करते हुए, मतलब, पूछे कि कहाँ क्या करना होगा, नहीं करना होगा। उसने बताया कि हाँ, जाइए इनके पास, पंचायत सचिवालय के पास, आप पता कर लीजिए, आपको वहीं पे सारा जानकारी मिल जाएगा। तो इसके बाद जब आने लगे, आने के बाद हुआ कि एक आदमी देखे हमको, पता नहीं कौन था। उन्हीं के तो आने के बाद बोले कि क्या है इधर, मूतने का जगह है क्या? बोले, नहीं सर, मूतने का जगह तो लग भी रहा है ऐसे, इधर एक दो जगह देख करके ही किए। बहुत कोई वहाँ। ऐसा किए। वैसे तो हमको नहीं लग रहा है कि यहाँ साफ जगह है। ᱢᱮᱱᱠᱷᱟᱱ ᱱᱚᱣᱟ ᱤᱫᱤ ᱠᱟᱛᱮᱱ ᱵᱤᱰᱤᱳ ᱦᱟᱜ ᱞᱟᱹᱭ, ᱟᱡ ᱱᱚᱣᱟ ᱵᱟᱵᱚᱫ ᱪᱮᱫ ᱦᱚᱸ ᱵᱟᱭ ᱵᱟᱲᱟᱭᱟ᱾ ᱢᱤᱫ ᱫᱤᱱ ᱞᱟᱦᱟ ᱨᱮᱜᱮ ᱛᱷᱟᱱᱟ ᱨᱮ ᱱᱟᱹᱞᱤᱥ ᱟᱠᱟᱱ ᱛᱮ ᱱᱚᱣᱟ ᱠᱟᱛᱷᱟᱭ ᱵᱟᱲᱟᱭ ᱧᱟᱢ ᱟᱠᱟᱫᱼᱟ᱾ ᱟᱡ ᱯᱷᱟᱥᱟᱣ ᱞᱟᱹᱜᱤᱫ ᱛᱮ ᱚᱠᱚᱭ ᱠᱚ ᱵᱟᱲᱟᱭ ᱛᱩᱞᱩᱡ ᱛᱮ ᱱᱚᱣᱟ ᱪᱟᱞ ᱠᱚ ᱪᱟᱹᱞᱩ ᱟᱠᱟᱫᱼᱟ᱾ ᱚᱱᱟ ᱥᱟᱶᱛᱮ ᱵᱤᱰᱤᱳ ᱨᱟᱡᱮᱥ ᱥᱤᱱᱦᱟ ᱱᱚᱣᱟ ᱦᱚᱸᱭ ᱞᱟᱹᱭ ᱟᱠᱟᱫᱼᱟ, ᱤᱱᱟᱹ ᱦᱤᱞᱳᱜ ᱟᱹᱠᱤᱱ ᱵᱤᱰᱤᱳ ᱚᱯᱷᱤᱥ ᱛᱮᱠᱤᱱ ᱦᱮᱡ ᱞᱮᱱ ᱛᱟᱦᱮᱸᱫ ᱟᱨ ᱚᱱᱟ ᱛᱟᱭᱚᱢ ᱛᱮ ᱟᱹᱠᱤᱱᱟᱜ ᱟᱨᱫᱟᱥ ᱥᱟᱠᱟᱢ ᱫᱚᱦᱚ ᱠᱟᱛᱮ ᱱᱟᱯᱟᱭ ᱥᱟᱺᱦᱤᱡ ᱛᱮᱜᱮ ᱵᱷᱮᱡᱟ ᱨᱩᱣᱟᱹᱲ ᱞᱮᱫ ᱠᱤᱱ ᱛᱟᱦᱮᱸᱫ᱾ ᱟᱹᱠᱤᱱ ᱥᱟᱞᱟᱜ ᱡᱟᱦᱟᱸ ᱞᱮᱠᱟᱱᱟᱜ ᱵᱮᱵᱟᱹᱲᱤᱡ ᱵᱮᱣᱦᱟᱨ ᱵᱟᱝ ᱦᱩᱭ ᱟᱠᱟᱱᱟ᱾ ᱟᱨ ᱱᱚᱣᱟ ᱠᱟᱛᱷᱟ ᱫᱚ ᱥᱤᱥᱤᱴᱤᱵᱷᱤ ᱨᱮᱦᱚᱸ ᱨᱮᱠᱚᱨᱰ ᱢᱮᱱᱟᱜ ᱟᱠᱟᱫᱼᱟ᱾ ᱟᱨ ᱚᱱᱟ ᱥᱟᱶᱛᱮ ᱱᱚᱣᱟ ᱦᱚᱸᱭ ᱞᱟᱹᱭ ᱞᱮᱫ ᱛᱟᱦᱮᱸᱫ, ᱡᱩᱫᱤ ᱡᱟᱦᱟᱸ ᱞᱮᱠᱟᱱ ᱵᱮᱵᱟᱹᱲᱤᱡ ᱮ ᱠᱟᱹᱢᱤ ᱟᱠᱟᱫᱼᱟ, ᱚᱱᱟ ᱤᱫᱤ ᱠᱟᱛᱮ ᱛᱩᱱᱠᱷᱤ ᱦᱩᱭᱩᱜ ᱢᱟ ᱟᱨ ᱛᱩᱱᱠᱷᱤ ᱛᱟᱭᱚᱢ ᱛᱮ ᱡᱟᱦᱟᱸ ᱞᱮᱠᱟᱱ ᱯᱟᱹᱣᱲᱤ ᱟᱡ ᱵᱤᱨᱳᱫᱷ ᱛᱮ ᱞᱟᱦᱟᱜᱼᱟ, ᱚᱱᱟᱭ ᱢᱟᱱᱟᱣ ᱵᱟᱛᱟᱣᱟ᱾ और कल शाम में मुझे भी पता चला है कि एससी एसटी थाने में एक एफआईआर दर्ज हुआ है और जो आरोप लगाया गया है, जो प्राथमिकी में जो रिटन कंप्लेन है इन्फॉर्मेंट का, वो बिल्कुल ही बेबुनियाद है। उसके अनुसार कोई घटना घटा नहीं। उसका प्रमाण है कि हमारे ऑफिस में लगा हुआ है सीसीटीवी फुटेज। कर्मचारी लोग थे, बाकायदे वो लड़का आया था और उसको हम लोगों ने मदद ही किया। जो भी उसके संबंधी समस्या थी, उसको फॉर्म वॉर्म दे के उसको यहाँ से हम लोग भेजे, उसको मदद ही किए। कोई उसके प्रति कोई दुर्भावना था नहीं और न तो पहले से उसको हम जानते थे। अभी किन कारणों से हुआ और ये क्यों इस मामले को तूल दिया गया, जहाँ तक मुझे पता चल रहा है कि कुछ लोग मोटिवेटेड हैं इसके लिए, क्योंकि हम पिछले 1.5 साल से प्रखंड में कार्यरत हैं और कई तरह के बिचौलियों का और दलालों का हमने प्रखंड से हटाया है। कई तरह के मामले हमने पकड़े हैं यहाँ पर, जिस पर एफआईआर भी हुआ है। तो हो सकता है कि उन लोगों का भी साजिश हो जो हमको हटाना चाहते हो यहाँ से, लेकिन हम चाहते हैं कि निष्पक्ष जांच हो और अगर हम दोषी हैं तो हम पर कार्रवाई भी हो। ᱛᱷᱟᱱᱟ ᱨᱮ ᱱᱟᱹᱞᱤᱥ ᱛᱟᱭᱚᱢ ᱛᱮ ᱯᱩᱞᱤᱥ ᱯᱟᱦᱴᱟ ᱥᱮᱱ ᱠᱷᱚᱱ ᱟᱭᱯᱤᱥᱤ ᱫᱷᱟᱨᱟ 341, 342, 323, 504, 506 ᱟᱨ ᱮᱥᱴᱤ ᱮᱥᱥᱤ ᱱᱟᱦᱟᱪᱟᱨ ᱟᱹᱱᱟᱹᱨᱤ 3(1) ᱟᱨ ᱟᱨᱮᱥᱯᱤ ᱦᱚᱛᱮᱡ ᱛᱮ ᱠᱮᱥ ᱮᱛᱚᱦᱚᱵ ᱟᱠᱟᱱᱟ᱾ ᱵᱤᱰᱤᱳ ᱵᱤᱨᱩᱫᱷ ᱛᱮ ᱠᱮᱥ ᱫᱟᱹᱠᱷᱤᱞ ᱟᱠᱟᱱᱟ ᱢᱮᱱᱛᱮ ᱮᱥᱰᱤᱯᱤᱳ ᱞᱟᱹᱭ ᱥᱚᱫᱚᱨ ᱟᱠᱟᱫ ᱛᱟᱦᱮᱱ᱾ ᱚᱱᱟ ᱥᱟᱶᱛᱮ ᱮᱥᱰᱤᱯᱤᱳ ᱜᱚᱢᱠᱮ ᱞᱟᱹᱭ ᱞᱮᱫ ᱛᱟᱦᱮᱱᱮ, ᱱᱚᱣᱟ ᱢᱟᱢᱞᱟ ᱤᱫᱤ ᱠᱟᱛᱮ ᱛᱩᱱᱠᱷᱤ ᱦᱚᱸ ᱮᱛᱚᱦᱚᱵ ᱟᱠᱟᱱᱟ᱾ एक विल्सन मरांडी हैं, उनके द्वारा सदर बीडीओ पे आरोप लगाया गया है कि मारपीट और गाली सूचक शब्द का इस्तेमाल किया गया है और उसी के आधार पे हम लोगों ने कांड दर्ज किया हुआ है और अभी उसमें अनुसंधान कर रहे हैं। जो भी फलाफल होगा, उसको आप लोग को अवगत करा दिया जाएगा। ᱢᱤᱫ ᱪᱟᱸᱫᱚ ᱟᱹᱣᱨᱤ ᱦᱩᱭᱩᱜᱼᱟ, ᱡᱷᱟᱲᱠᱷᱚᱸᱰ ᱨᱮᱱᱟᱜ ᱵᱤᱫᱷᱟᱱ ᱥᱚᱵᱷᱟ ᱨᱮ ᱮᱱᱴᱤ ᱢᱚᱵ ᱞᱤᱧᱪᱤᱝ ᱵᱤᱞ ᱯᱟᱥ ᱟᱠᱟᱱᱟ᱾ ᱢᱮᱱᱠᱷᱟᱱ ᱱᱚᱣᱟ ᱢᱤᱫ ᱪᱟᱸᱫᱚ ᱵᱷᱤᱛᱤᱨ ᱨᱮᱜᱮ ᱢᱚᱵ ᱞᱤᱧᱪᱤᱝ ᱨᱮᱱᱟᱜ ᱜᱷᱚᱴᱚᱱ ᱥᱟᱢᱟᱝ ᱨᱮ ᱦᱮᱡ ᱟᱠᱟᱱᱟ ᱥᱤᱢᱰᱮᱜᱟ ᱨᱮ᱾ ᱥᱚᱧᱡᱩ ᱯᱨᱚᱫᱷᱟᱱ ᱧᱩᱛᱩᱢᱟᱱᱤᱡ ᱢᱤᱫ ᱦᱚᱲ ᱠᱟᱴ ᱠᱩᱢᱵᱽᱲᱩ ᱟᱨ ᱫᱟᱨᱮ ᱢᱟᱜ ᱱᱚᱣᱟ ᱨᱮᱱᱟᱜ ᱟᱨᱳᱯ ᱠᱟᱛᱮᱱ ᱟᱹᱰᱤᱜᱟᱱ ᱦᱚᱲ ᱢᱮᱥᱟ ᱠᱟᱛᱮᱱ ᱩᱱᱤ ᱫᱟᱞ ᱞᱮᱫᱮ ᱛᱟᱦᱮᱱ ᱠᱚ ᱟᱨ ᱛᱟᱭᱚᱢ ᱛᱮ ᱩᱱᱤ ᱠᱚ ᱟᱛᱟᱨ ᱠᱟᱫᱮ ᱛᱟᱦᱮᱱ᱾ ᱱᱚᱣᱟ ᱤᱫᱤ ᱠᱟᱛᱮ ᱦᱚᱸ ᱯᱩᱞᱤᱥ ᱛᱩᱱᱠᱷᱤ ᱮᱛᱚᱦᱚᱵ ᱟᱠᱟᱭ ᱢᱮᱱᱛᱮ ᱢᱮᱱ ᱟᱠᱟᱫᱟ᱾ ᱦᱚᱞᱟ ᱡᱷᱟᱲᱠᱷᱚᱸᱰ ᱟᱹᱰᱤᱜᱟᱱ ᱠᱟᱛᱷᱟ ᱤᱫᱤ ᱠᱟᱛᱮ ᱯᱷᱳᱠᱟᱥ ᱨᱮ ᱛᱟᱦᱮᱸ ᱠᱟᱱᱟ᱾ ᱱᱚᱝᱠᱟᱱ ᱵᱮᱲᱟ ᱨᱮ ᱦᱚᱞᱟ ᱵᱤᱡᱮᱯᱤ ᱨᱤᱱᱤᱡ ᱢᱟᱨᱮ ᱮᱢᱮᱞᱮ ᱜᱩᱨᱩᱪᱚᱨᱚᱱ ᱱᱟᱭᱮᱠ ᱪᱮᱛᱟᱱ ᱨᱮᱦᱚᱸ ᱱᱟᱠᱥᱟᱞᱤ ᱠᱚᱣᱟᱜ ᱦᱟᱢᱞᱟ ᱦᱩᱭ ᱞᱮᱱ ᱛᱟᱦᱮᱸᱫ᱾ ᱢᱤᱫᱴᱟᱝ ᱵᱚᱞ ᱮᱱᱮᱡ ᱠᱷᱚᱱ ᱨᱩᱣᱟᱹᱲ ᱚᱠᱛᱚ ᱨᱮ ᱪᱟᱭᱵᱟᱥᱟ ᱦᱚᱱᱚᱛ ᱨᱮᱱᱟᱜ ᱜᱚᱞᱮᱭᱠᱟᱨᱟ ᱛᱷᱟᱱᱟ ᱴᱚᱴᱷᱟ ᱡᱷᱤᱞᱨᱩᱣᱟ ᱨᱮ ᱢᱟᱣᱵᱟᱫᱤ ᱠᱚ ᱛᱟᱬᱟᱜ ᱠᱟᱛᱮᱱ ᱠᱚ ᱛᱟᱦᱮᱸ ᱠᱟᱱᱟ᱾ ᱡᱟᱦᱟᱸ ᱞᱮᱠᱟ ᱵᱤᱫᱷᱟᱭᱚᱠᱟᱜ ᱜᱟᱹᱰᱤ ᱦᱮᱡ ᱮᱱᱟ, ᱚᱱᱠᱟ ᱜᱮ ᱦᱟᱢᱞᱟ ᱞᱮᱫ ᱛᱟᱦᱮᱱ ᱠᱚ᱾ ᱱᱚᱣᱟ ᱦᱟᱢᱞᱟ ᱠᱷᱚᱱ ᱠᱷᱚᱲᱮ ᱵᱚᱲᱮ ᱛᱮ ᱵᱟᱧᱪᱟᱣ ᱟᱠᱟᱱ ᱛᱟᱦᱮᱱᱮ ᱢᱟᱨᱮ ᱮᱢᱮᱞᱮ ᱜᱩᱨᱩᱪᱚᱨᱚᱱ ᱱᱟᱭᱚᱠ᱾ ᱢᱮᱱᱠᱷᱟᱱ ᱟᱡᱨᱤᱱ ᱵᱟᱨᱭᱟ ᱵᱚᱰᱤᱜᱟᱨᱰ ᱵᱟᱝᱠᱤᱱ ᱵᱟᱧᱪᱟᱣ ᱫᱟᱲᱮᱭᱟᱜ ᱛᱟᱦᱮᱸᱫ᱾ ᱢᱟᱣᱵᱟᱫᱤ ᱦᱟᱵᱚᱲ ᱨᱮᱠᱤᱱ ᱯᱟᱲᱟᱣ ᱞᱮᱱᱟ᱾ ᱛᱟᱭᱚᱢ ᱛᱮ ᱩᱱᱠᱤᱱ ᱵᱟᱨᱭᱟ ᱵᱚᱰᱤᱜᱟᱨᱰᱟᱜ ᱦᱚᱴᱚᱜ ᱜᱮᱫ ᱠᱟᱛᱮᱱ ᱜᱚᱡ ᱞᱮᱫ ᱠᱤᱱ ᱛᱟᱦᱮᱱ ᱠᱚ ᱢᱟᱣᱵᱟᱫᱤ ᱠᱚ᱾ ᱵᱤᱨᱳᱫᱷᱤ ᱫᱚᱞ ᱦᱚᱸ ᱠᱩᱠᱞᱤ ᱠᱚ ᱨᱟᱠᱟᱵᱮᱜᱼᱟ ᱱᱚᱣᱟ ᱤᱫᱤ ᱠᱟᱛᱮᱱ, ᱟᱨ ᱱᱚᱝᱠᱟ ᱨᱮᱦᱚᱸ ᱠᱩᱠᱞᱤ ᱨᱟᱠᱟᱵ ᱠᱟᱱᱟ ᱯᱚᱱᱚᱛ ᱥᱚᱨᱠᱟᱨ ᱟᱨ ᱯᱨᱚᱥᱟᱥᱚᱱ ᱱᱚᱣᱟ ᱤᱫᱤ ᱠᱟᱛᱮᱱ ᱪᱮᱫ ᱞᱮᱠᱟᱱ ᱯᱟᱹᱣᱲᱤ ᱠᱚ ᱨᱟᱠᱟᱵᱟ ᱟᱜᱟᱢ ᱫᱤᱱ ᱨᱮ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱜᱟᱞᱢᱟᱨᱟᱣ ᱛᱚᱸᱜᱮ ᱛᱟᱦᱮᱸ ᱠᱟᱱᱟ, ᱥᱩᱨᱮᱥ ᱥᱤᱝ ᱵᱮᱥᱨᱟ ᱜᱚᱢᱠᱮ ᱞᱟᱹᱭ ᱥᱚᱫᱚᱨᱮᱫ ᱛᱟᱦᱮᱱᱟ ᱱᱚᱣᱟ ᱤᱫᱤ ᱠᱟᱛᱮ᱾ ᱱᱚᱣᱟ ᱡᱩᱫᱤ ᱱᱤᱛᱚᱜ ᱧᱮᱞ ᱦᱩᱭᱩᱜᱼᱟ, ᱱᱤᱛᱚᱜᱟᱜ ᱦᱟᱞᱚᱛ ᱨᱮ ᱥᱟᱱᱟᱢ ᱦᱚᱲ ᱠᱚ ᱠᱟᱹᱡ ᱛᱟᱞᱟᱝ ᱪᱤᱨᱜᱟᱹᱞ ᱞᱟᱹᱠᱛᱤᱜ ᱠᱟᱱᱟ, ᱱᱚᱣᱟ ᱠᱷᱟᱹᱛᱤᱨ ᱛᱮᱦᱚᱸ ᱯᱟᱹᱣᱲᱤ ᱞᱟᱦᱟ ᱞᱟᱹᱠᱛᱤᱜ ᱠᱟᱱᱟ, ᱪᱮᱫ ᱠᱟᱱᱟ ᱪᱮᱫ ᱵᱟᱝᱟ ᱚᱱᱟ ᱤᱫᱤ ᱠᱟᱛᱮ᱾ ᱟᱨ ᱚᱱᱟ ᱥᱟᱶᱛᱮ ᱟᱨ ᱢᱤᱫᱴᱤᱡ ᱯᱮᱲᱟ ᱤᱧ ᱥᱟᱞᱟᱜ ᱡᱚᱯᱲᱟᱣ ᱠᱟᱱᱟ, ᱟᱨ ᱢᱤᱫ ᱯᱮᱲᱟ ᱡᱚᱯᱲᱟᱣ ᱠᱟᱱᱟ ᱤᱧ ᱥᱟᱞᱟᱜ ᱛᱮ, ᱩᱱᱤᱧ ᱥᱟᱹᱜᱩᱱ ᱫᱟᱨᱟᱢᱮᱭᱟ, ᱡᱚᱭᱯᱟᱞ ᱥᱤᱨᱠᱟ ᱜᱚᱢᱠᱮ, ᱡᱟᱦᱟᱸᱭ ᱫᱚ ᱨᱤᱴᱟᱭᱟᱨᱰ ᱯᱩᱞᱤᱥ ᱤᱱᱥᱯᱮᱠᱴᱚᱨ ᱠᱟᱱ ᱛᱟᱦᱮᱱᱮ᱾ ᱟᱭᱢᱟ ᱥᱟᱹᱜᱩᱱ ᱫᱟᱨᱟᱢ ᱜᱚᱢᱠᱮ᱾ ᱟᱨ ᱱᱚᱣᱟ ᱥᱟᱶᱛᱮ ᱡᱷᱚᱛᱚ ᱠᱷᱚᱱ ᱟᱨ ᱢᱤᱫ ᱫᱷᱟᱣ ᱛᱮ ᱠᱩᱠᱞᱤ ᱡᱟᱦᱟᱸᱧ ᱫᱚᱦᱚ ᱞᱮᱫ ᱛᱟᱦᱮᱱ, ᱱᱚᱣᱟ ᱥᱩᱨᱮᱥ ᱥᱤᱝ ᱵᱮᱥᱨᱟ ᱜᱚᱢᱠᱮ ᱴᱷᱮᱱ ᱠᱷᱚᱱ ᱴᱷᱟᱹᱣᱠᱟᱹ ᱥᱟᱺᱦᱤᱡ ᱛᱮ ᱵᱟᱲᱟᱭ ᱥᱟᱱᱟᱧᱟ᱾ ᱜᱚᱢᱠᱮ, ᱢᱚᱵ ᱞᱤᱧᱪᱤᱝ ᱢᱮᱱ ᱞᱮᱠᱷᱟᱱ ᱢᱤᱫᱴᱟᱝ ᱥᱟᱱᱛᱟᱲ ᱦᱚᱲ ᱴᱷᱟᱹᱣᱠᱟᱹ ᱥᱟᱺᱦᱤᱡ ᱛᱮ ᱤᱧ ᱡᱟᱦᱟᱸ ᱠᱟᱛᱷᱟᱧ ᱢᱮᱱ ᱠᱮᱜᱼᱟ, ᱚᱱᱟ ᱴᱷᱟᱹᱣᱠᱟᱹ ᱥᱟᱺᱦᱤᱡ ᱛᱮ ᱪᱮᱫ ᱞᱮᱠᱟᱭ ᱵᱩᱡᱷᱟᱹᱣᱟ? ᱦᱟᱱᱟ, ᱱᱚᱣᱟ ᱫᱚ ᱤᱝᱞᱤᱥ ᱛᱮᱠᱚ ᱚᱞ ᱮᱫᱟ ᱟᱨ ᱚᱱᱟ ᱦᱤᱱᱫᱤ ᱛᱮᱦᱚᱸ ᱠᱚ ᱨᱚᱲᱮᱜᱼᱟ, ᱢᱚᱵ ᱞᱤᱧᱪᱤᱝ᱾ ᱥᱟᱱᱟᱢᱟᱜ ᱛᱮᱜᱮ᱾ ᱱᱚᱰᱮ ᱥᱟᱱᱛᱟᱲ ᱯᱟᱹᱨᱥᱤ ᱜᱮ ᱞᱟᱹᱜᱩ ᱵᱟᱹᱱᱩᱜᱼᱟ, ᱥᱟᱱᱛᱟᱲ ᱨᱮ ᱟᱹᱱ ᱟᱹᱨᱤ ᱚᱱᱟ ᱪᱮᱫ ᱞᱮᱠᱟ ᱛᱚᱨᱡᱚᱢᱟᱜᱼᱟ, ᱴᱨᱟᱱᱥᱞᱮᱥᱚᱱᱚᱜᱼᱟ, ᱚᱱᱟ ᱥᱟᱱᱛᱟᱲᱮ ᱵᱩᱡᱷᱟᱹᱣᱟ, ᱛᱚᱵᱮ ᱛᱚ ᱢᱚᱵ ᱞᱤᱧᱪᱤᱝ ᱮᱠᱴ ᱯᱷᱮᱠᱴ ᱮ ᱵᱟᱲᱟᱭᱟ᱾ ᱱᱚᱰᱮ ᱢᱟ ᱰᱟᱹᱱ ᱡᱩᱜᱤᱱ ᱢᱮᱱᱛᱮ ᱦᱚᱸ ᱰᱟᱹᱱ ᱠᱟᱱᱟᱭ, ᱵᱩᱲᱦᱤ ᱠᱟᱱᱟᱭ, ᱨᱟᱺᱰᱤ ᱮᱨᱟ ᱠᱟᱱᱟᱭ, ᱰᱟᱹᱱ ᱠᱟᱱᱟᱭ, ᱜᱚᱡᱮ ᱢᱟ᱾ ᱟᱨ ᱡᱟᱦᱟᱱᱟᱜ ᱦᱤᱥᱟᱹ ᱥᱩᱭᱟᱹ ᱛᱮ ᱚᱛ ᱦᱟᱥᱟ ᱜᱚᱡᱮ ᱢᱟ᱾ ᱢᱚᱵ ᱞᱤᱧᱪᱤᱝ ᱱᱮᱛᱟᱨ ᱮᱠᱴ ᱜᱮᱥᱮ ᱵᱮᱱᱟᱣ ᱟᱠᱟᱱᱟ᱾ ᱵᱟᱠᱷᱟᱡ ᱢᱟ ᱟᱹᱛᱩ ᱡᱟᱠᱟᱛ ᱛᱮ ᱢᱤᱫᱴᱟᱝ ᱰᱟᱹᱱ ᱠᱚ ᱜᱚᱡᱮ ᱠᱟᱱᱟ, ᱰᱟᱹᱱ ᱧᱩᱛᱩᱢ ᱠᱟᱛᱮ ᱠᱩᱢᱵᱽᱲᱩ ᱠᱚ ᱫᱟᱞ ᱜᱚᱡᱮ ᱠᱟᱱᱟ, ᱚᱰᱜᱟ ᱠᱚ ᱜᱚᱡᱮ ᱠᱟᱱᱟ, ᱚᱰᱜᱟ᱾ ᱜᱤᱫᱽᱨᱟᱹ ᱠᱩᱢᱵᱽᱲᱩ ᱚᱰᱜᱟ, ᱩᱱᱤ ᱠᱚ ᱜᱚᱡᱮ ᱠᱟᱱᱟ᱾ ᱦᱮᱸ, ᱡᱟᱦᱟᱱᱟᱜ ᱜᱮ ᱚᱱᱠᱟ ᱰᱟᱝᱨᱤ, ᱰᱟᱝᱨᱤ ᱵᱮᱯᱟᱨᱤ, ᱩᱱᱤ ᱵᱮᱪᱟᱨᱟ ᱢᱩᱥᱞᱟᱹ ᱠᱟᱱᱟᱭ, ᱰᱟᱝᱨᱤ ᱵᱮᱯᱟᱨᱮᱫ ᱠᱚᱣᱟᱭ, ᱩᱱᱠᱩ ᱠᱚ ᱢᱮᱛᱟᱭ ᱠᱟᱱᱟ ᱵᱟᱝᱟ ᱰᱟᱝᱨᱤ ᱠᱩᱢᱵᱽᱲᱩᱭᱮᱫ ᱠᱚᱣᱟᱭ, ᱮᱫᱮ ᱩᱱᱤ ᱠᱚ ᱫᱟᱞ ᱜᱚᱡ ᱠᱮᱫᱮᱭᱟ᱾ ᱱᱚᱣᱟ ᱢᱚᱵ ᱞᱤᱧᱪᱤᱝ ᱫᱚ ᱮᱠᱴ ᱠᱟᱱᱟ, ᱟᱨ ᱚᱱᱟ ᱯᱷᱮᱠᱴ ᱵᱷᱮᱜᱟᱨ᱾ ᱛᱚᱵᱮ ᱡᱚᱛᱚᱠᱷᱚᱱ ᱯᱚᱨᱡᱚᱱᱛᱚ ᱚᱸᱰᱮ ᱡᱟᱜᱽᱨᱩᱠᱛᱟ ᱵᱟᱝ ᱛᱟᱦᱮᱱᱟ, ᱟᱹᱛᱩ ᱞᱮᱵᱮᱞ ᱨᱮ ᱵᱟᱝ ᱛᱟᱦᱮᱱᱟ, ᱱᱚᱰᱮ ᱯᱷᱮᱞᱤᱭᱚᱨ ᱢᱮᱱᱟᱭᱟ ᱥᱚᱨᱠᱟᱨ᱾ ᱠᱟᱹᱱᱩᱱ, ᱡᱮᱢᱚᱱ ᱠᱟᱹᱱᱩᱱ ᱢᱟ ᱟᱹᱰᱤ ᱜᱟᱱ ᱠᱟᱹᱱᱩᱱ ᱵᱮᱱᱟᱣ ᱟᱠᱟᱱᱟ᱾ ᱱᱤᱛ ᱦᱚᱸ ᱢᱮᱱᱟᱜ ᱜᱮᱭᱟ᱾ ᱫᱟᱞ ᱛᱟᱯᱟᱢ ᱨᱮᱭᱟᱜ CrPC, IPC ᱢᱮᱱᱟᱜᱼᱟ᱾ ᱢᱟᱨᱰᱟᱨ ᱠᱮᱥ ᱨᱮ ᱢᱮᱱᱟᱜᱼᱟ, 302 ᱢᱮᱱᱟᱜᱼᱟ᱾ Attempt to murder ᱢᱮᱱᱟᱜᱼᱟ, 307 ᱢᱮᱱᱟᱜᱼᱟ᱾ ᱱᱮᱭᱟᱣ ᱡᱷᱚᱜᱽᱲᱟ CrPC 107 ᱢᱮᱱᱟᱜᱼᱟ, ᱟᱞᱚᱢ ᱱᱮᱭᱟᱣ ᱛᱟᱯᱟᱢᱟ᱾ ᱱᱚᱰᱮ 144 ᱞᱟᱹᱜᱩ ᱟᱠᱟᱱᱟ, CrPC 144᱾ ᱱᱚᱰᱮ ᱫᱚ ᱵᱟᱨᱚᱱ ᱜᱮᱭᱟ, ᱱᱚᱰᱮ ᱢᱤᱴᱤᱝ ᱵᱟᱨᱚᱱ ᱜᱮᱭᱟ, ᱱᱚᱰᱮ ᱠᱟᱹᱢᱤ ᱡᱟᱦᱟᱱᱟᱜ, ᱚᱱᱟ ᱵᱟᱨᱚᱱ ᱜᱮᱭᱟ, 144᱾ ᱱᱚᱣᱟ ᱠᱟᱹᱱᱩᱱ ᱢᱟ ᱢᱮᱱᱟᱜᱼᱟ, ᱢᱮᱱᱠᱷᱟᱱ ᱮᱱ ᱛᱩᱞᱩᱡ ᱦᱚᱸ 144 ᱨᱮᱭᱟᱜ ᱚᱱᱟ ᱠᱚᱠᱚ ᱡᱟᱸᱜᱮ ᱫᱟᱨᱟᱢ ᱠᱚᱠᱚ ᱨᱟᱹᱯᱩᱫ ᱤᱫᱤᱭᱮᱫᱼᱟ, ᱟᱬᱜᱚᱢᱮᱭᱟ ᱠᱚ, ᱥᱟᱲᱜᱚᱢᱮᱭᱟ ᱠᱚ᱾ ᱱᱮᱭᱟᱣ ᱛᱟᱯᱟᱢ ᱦᱩᱭᱩᱜ ᱠᱟᱱ ᱜᱮᱭᱟ, ᱢᱟᱨᱰᱟᱨ ᱦᱩᱭᱩᱜ ᱠᱟᱱ ᱜᱮᱭᱟ᱾ ᱠᱟᱛᱷᱟ ᱦᱩᱭᱩᱜ ᱠᱟᱱᱟ ᱡᱮ ᱱᱚᱣᱟ ᱮᱨᱤᱭᱟ ᱨᱮ, ᱡᱷᱟᱲᱠᱷᱚᱸᱰ ᱮᱨᱤᱭᱟ ᱨᱮ ᱮᱦᱚᱵ ᱠᱷᱚᱡ ᱜᱮ ᱱᱚᱣᱟ ᱞᱚ ᱮᱱᱰ ᱚᱨᱰᱟᱨ ᱫᱚ ᱰᱷᱤᱞᱟᱹ ᱰᱷᱟᱞᱟ ᱜᱮᱭᱟ᱾ ᱞᱚ ᱮᱱᱰ ᱚᱨᱰᱟᱨ ᱫᱚ ᱴᱟᱭᱤᱴ ᱫᱚ ᱵᱟᱹᱱᱩᱜ ᱟᱹᱱᱤᱡ᱾ ᱞᱚ ᱮᱱᱰ ᱚᱨᱰᱟᱨ ᱫᱚ ᱴᱟᱭᱤᱴ ᱵᱟᱹᱱᱩᱜ ᱟᱹᱱᱤᱡ᱾ ᱮᱠᱟᱞ ᱜᱮ, ᱟᱢ ᱡᱟᱦᱟᱸ ᱠᱟᱛᱷᱟ ᱤᱫᱤ ᱠᱟᱛᱮ ᱞᱚ ᱮᱱᱰ ᱚᱨᱰᱟᱨ, ᱚᱱᱟ ᱠᱷᱟᱹᱛᱤᱨ ᱛᱮ ᱱᱚᱰᱮ ᱢᱚᱱᱛᱨᱤ ᱠᱚ, ᱢᱟᱨᱮ ᱢᱚᱱᱛᱨᱤ ᱠᱚᱣᱟᱜ ᱢᱟᱨᱰᱟᱨ ᱦᱩᱭᱩᱜ ᱠᱟᱱᱟ, MLA ᱠᱚ, MP ᱠᱚᱣᱟᱜ ᱢᱟᱨᱰᱟᱨ ᱦᱩᱭᱩᱜ ᱠᱟᱱᱟ, ᱞᱤᱰᱟᱨ ᱠᱚᱣᱟᱜ ᱢᱟᱨᱰᱟᱨ ᱦᱩᱭᱩᱜ ᱠᱟᱱᱟ᱾ ᱟᱨ ᱱᱚᱣᱟ ᱡᱟᱦᱟᱸ ᱞᱮᱠᱟ ᱵᱤᱦᱟᱨ ᱨᱮ ᱛᱟᱦᱮᱸ ᱠᱟᱱᱟ, ᱡᱟᱦᱟᱸ ᱠᱚ ᱢᱮᱱᱟ ᱮᱠᱫᱚᱢ ᱠᱨᱤᱢᱤᱱᱟᱞᱟᱭᱡᱮᱥᱚᱱ, ᱠᱨᱤᱢᱤᱱᱟᱞᱟᱭᱤᱡ ᱟᱠᱟᱱᱟ, ᱚᱯᱚᱨᱟᱫᱷᱤᱠᱚᱨᱚᱱ ᱟᱠᱟᱱᱟ᱾ ᱟᱪᱪᱷᱟ, ᱨᱟᱡᱽᱱᱤᱛᱤ ᱦᱚᱸ ᱚᱱᱠᱟ ᱟᱠᱟᱱᱟ, ᱠᱟᱹᱴᱤᱡ ᱤᱧ ᱡᱩᱴᱤᱡ ᱧᱚᱜᱟᱜ ᱠᱟᱱᱟ᱾ ᱦᱤᱱᱫᱤ ᱛᱮᱠᱚ ᱞᱟᱹᱭᱟ, ᱢᱟᱲᱟᱝ ᱫᱚ राजनीति का अपराधीकरण हो गया, बिहार में राजनीति का अपराधीकरण हो गया। अभी तो झारखंड में अपराधियों का राजनीतिकरण हो रहा है। झारखंड में अपराधियों का राजनीतिकरण हो रहा है। ᱛᱚ ᱪᱮᱫ ᱞᱮᱠᱟᱨᱮ ᱠᱟᱹᱱᱩᱱ ᱵᱮᱱᱟᱣ ᱞᱮᱠᱷᱟᱱ ᱜᱮ ᱠᱨᱟᱭᱤᱢ ᱠᱚᱱᱴᱨᱳᱞᱚᱜᱼᱟ ᱥᱮ ᱢᱚᱵ ᱞᱤᱧᱪᱤᱝ? ᱟᱹᱫᱤᱵᱟᱹᱥᱤ ᱴᱚᱴᱷᱟ ᱨᱮ ᱢᱚᱵ ᱞᱤᱧᱪᱤᱝ, ᱱᱚᱣᱟ ᱫᱚ ᱴᱨᱟᱭᱵᱟᱞ ᱞᱮᱝᱜᱩᱭᱮᱡᱽ ᱛᱮ ᱚᱱᱟ ᱢᱚᱵ ᱞᱤᱧᱪᱤᱝ ᱮᱠᱴ ᱫᱚ ᱚᱱᱟ ᱛᱚᱨᱡᱚᱢᱟᱭ ᱢᱟ, ᱴᱨᱟᱱᱥᱞᱮᱥᱚᱱ ᱢᱟ, ᱟᱨ ᱥᱟᱱᱛᱟᱲ ᱛᱮ ᱚᱱᱟ ᱛᱚᱨᱡᱚᱢᱟᱜ ᱢᱟ, ᱥᱟᱱᱛᱟᱲᱟᱜ ᱟᱹᱛᱩ ᱴᱚᱴᱷᱟ ᱨᱮ ᱢᱚᱵ ᱞᱤᱧᱪᱤᱝ ᱪᱮᱫ ᱠᱟᱱᱟ, ᱚᱱᱟ ᱯᱨᱚᱪᱟᱨ ᱯᱨᱚᱥᱟᱨᱚᱜ ᱢᱟ᱾ ᱡᱷᱟᱲᱠᱷᱚᱸᱰ ᱡᱚᱱᱚᱥᱚᱢᱯᱚᱨᱠ ᱵᱤᱵᱷᱟᱜᱽ ᱢᱮᱱᱟᱜᱼᱟ, ᱚᱱᱟ ᱩᱱᱤᱭᱟᱜ ᱵᱤᱵᱷᱟᱜᱽ ᱢᱮᱱᱟᱜᱼᱟ, ᱥᱟᱱᱛᱟᱲ ᱵᱷᱟᱥᱟ ᱛᱮ, ᱥᱟᱱᱛᱟᱲ ᱮᱨᱤᱭᱟ ᱨᱮ ᱥᱟᱱᱛᱟᱲ ᱵᱷᱟᱥᱟ ᱯᱟᱹᱨᱥᱤ ᱛᱮ, ᱞᱟᱲᱠᱟ ᱦᱳ ᱵᱷᱟᱥᱟ ᱛᱮ, ᱦᱳ ᱣᱟᱨᱟᱝ ᱪᱤᱠᱤ ᱞᱤᱯᱤ ᱛᱮ, ᱟᱨ ᱢᱩᱰᱟᱹ ᱵᱷᱟᱥᱟ ᱛᱮ, ᱱᱚᱣᱟ ᱯᱷᱮᱞᱤᱭᱚᱨ ᱢᱮᱱᱟᱭᱟ᱾ ᱟᱢ ᱦᱤᱱᱫᱤ ᱛᱮ ᱮᱠᱴ ᱮᱢ ᱵᱮᱱᱟᱣᱟ ᱟᱨ ᱥᱟᱱᱛᱟᱲ ᱠᱚ ᱵᱩᱡᱷᱟᱹᱣᱟ? ᱟᱢ ᱤᱝᱞᱤᱥ ᱛᱮ ᱥᱛᱷᱟᱱᱤᱭᱚ ᱵᱷᱟᱥᱟ ᱡᱟᱦᱟᱸ ᱢᱮᱱᱟᱜᱼᱟ, ᱥᱛᱷᱟᱱᱤᱭᱚ ᱵᱷᱟᱥᱟ ᱡᱟᱦᱟᱸ ᱢᱮᱱᱟᱜᱼᱟ, ᱚᱱᱟ ᱤᱫᱤ ᱠᱟᱛᱮ ᱚᱱᱟ ᱠᱚᱛᱮ ᱦᱚᱲ ᱠᱚᱦᱚᱸ ᱵᱟᱲᱟᱭ ᱞᱟᱹᱠᱛᱤᱜ ᱠᱟᱱᱟ, ᱵᱟᱝᱠᱷᱟᱱ ᱫᱚ ᱱᱚᱝᱠᱟᱱ ᱮᱴᱠᱮᱴᱚᱬᱮ ᱩᱱᱠᱩ ᱪᱮᱫ ᱞᱮᱠᱟ ᱛᱮᱠᱚ ᱪᱤᱨᱜᱟᱹᱞᱚᱜᱼᱟ? ᱵᱟᱠᱚ ᱵᱟᱲᱟᱭ ᱫᱟᱲᱮᱭᱟᱜᱼᱟ᱾ ᱚᱱᱟ ᱢᱤᱫᱴᱟᱝ ᱢᱟᱨᱟᱝ ᱮᱴᱠᱮᱴᱚᱬᱮ ᱱᱤᱛᱚᱜ ᱫᱷᱟᱹᱵᱤᱡ ᱛᱮ ᱢᱮᱱᱟᱜ ᱟᱠᱟᱫ ᱜᱮᱭᱟ᱾ ᱱᱚᱣᱟ ᱤᱫᱤ ᱠᱟᱛᱮ ᱥᱚᱨᱠᱟᱨ ᱞᱚᱜᱚᱱ ᱠᱷᱚᱱ ᱞᱚᱜᱚᱱ ᱯᱟᱹᱣᱲᱤ ᱞᱟᱦᱟ ᱞᱟᱹᱠᱛᱤᱜ ᱠᱟᱱᱟ᱾ ᱤᱧ ᱟᱹᱰᱤ ᱞᱚᱜᱚᱱᱤᱧ ᱪᱟᱞᱟᱜᱼᱟ ᱱᱤᱛᱚᱜ ᱡᱚᱭᱯᱟᱞ ᱥᱤᱨᱠᱟ ᱜᱚᱢᱠᱮ ᱴᱷᱮᱱ᱾ ᱡᱟᱦᱟᱸ ᱢᱤᱫᱴᱟᱝ ᱠᱟᱛᱷᱟ ᱢᱤᱢᱤᱫ ᱫᱷᱟᱣ ᱱᱚᱝᱠᱟ ᱩᱭᱦᱟᱹᱨᱚᱜᱼᱟ, ᱡᱟᱦᱟᱸ ᱵᱤᱭᱩᱨᱳᱠᱨᱮᱴᱥ ᱢᱮᱱᱟᱜ ᱠᱚᱣᱟ, ᱵᱟᱦᱨᱮ ᱠᱷᱚᱱ ᱢᱮᱱᱟᱜ ᱠᱚᱣᱟ, ᱚᱱᱟ ᱠᱷᱟᱹᱛᱤᱨ ᱛᱮ ᱡᱷᱟᱲᱠᱷᱚᱸᱰ ᱨᱮᱱᱟᱜ ᱡᱟᱦᱟᱸ ᱢᱤᱫ ᱞᱮᱠᱟᱛᱮ ᱞᱟᱹᱠᱛᱤ ᱢᱮᱱᱟᱜᱼᱟ, ᱚᱱᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱪᱮᱫ ᱜᱚᱢᱠᱮ, ᱱᱚᱣᱟ ᱦᱚᱸ ᱢᱤᱫᱴᱟᱝ ᱜᱟᱱ ᱟᱢᱟᱜ ᱠᱟᱹᱢᱤ ᱵᱮᱲᱟ ᱨᱮᱢ ᱟᱹᱰᱤ ᱜᱟᱱ ᱮᱠᱥᱯᱤᱨᱤᱭᱮᱱᱥ ᱛᱟᱦᱮᱸ ᱠᱚᱜᱼᱟ, ᱪᱮᱫ ᱪᱮᱫ ᱞᱮᱠᱟᱱ ᱮᱴᱠᱮᱴᱚᱬᱮ ᱠᱚ ᱱᱤᱛᱚᱜ ᱵᱷᱳᱨ ᱛᱮ ᱟᱢᱮᱢ ᱟᱹᱭᱠᱟᱹᱣ ᱠᱟᱜᱼᱟ? झारखंड के सभी शहीदों को नमन। ᱡᱚᱦᱟᱨ ᱜᱮ᱾ ᱡᱚᱦᱟᱨ᱾ जोहार। और ट्राइब टीवी के जितने भी दर्शक और श्रोता हैं, जी। उनको मेरी ओर से नमस्कार। जैसा कि हम सभी चर्चा कर रहे हैं कि झारखंड बनने के बाद हम शहीदों की क्या स्थिति रही, क्या उनका सम्मान मिला और क्या-क्या झारखंड की उपलब्धि हुई है। तो आज अगर हम देखेंगे कि झारखंड में हमारे जो सामने वक्ता जो हमारे सुर सिंह बेसरा जी, हमारे माननीय सुर सिंह बेसरा जी हैं, जी। वो खुद ही एक फाइटर हैं, झारखंड के बड़े नायक रहे हैं। तो उनके बारे में सर्वविदित है, परंतु मैं बताना चाहूँगा कि आज हमारे बीच जैसे बिरसा मुंडा, बुद्धू भगत, सिद्धू कान्हू, नीलम्बर पीताम्बर, शेख भिखारी, जी। तेलंगाना खड़िया, फोटो हो सरदार, जैसे जयपाल सिंह जैसे नेताओं ने झारखंड के संबंध में जो झारखंड निर्माण से पूर्व अपनी जो लड़ाई लड़ी थी, वो निश्चित तौर पर जो है, वो लड़ाई जो है हमारे जल जंगल जमीन को लेकर हुई थी। और हमारे जो लोग शोषित थे, उनके खिलाफ ये लड़ाई लड़ी गई थी। लेकिन आज की जो स्थिति है, निश्चित तौर पर आज अगर देखा जाए तो जो सपना था हमारा शहीदों का, जो हमारे जो पूर्वज, हमारे जो नेता रहे हैं, हमारे पूर्वज जो रहे हैं, जिन्होंने अपना बलिदान दिया है झारखंड के लिए, तो मेरे समझ से तो ऐसा प्रतीत होता है कि उनका सपना आज भी अधूरा है। जी, मैं थोड़ा सा आपसे मैं और थोड़ा सा ये जानना भी चाहूँगा, जयपाल सिरका जी, जो बात करेंगे अगर जो अभी तक अपराध हुए हैं उनमें लगातार इजाफा हुआ है, अभी तक वैसा कुछ घटा नहीं है। सरकार बदलती रही है लेकिन जो अपराध हो रहे हैं वो उसमें भी इजाफा हो रहा है। अगर मैं बात करूं, थोड़ा बहुत ये बात भी समय समय पर शायद लोगों के मन में आता है कि शायद जो नौकरशाह है, जो ब्यूरोक्रेट्स हैं, वो अगर बाहर से हैं तो उनको शायद झारखंड का स्थिति बेहतर तरीके से समझ में नहीं आ रहा है, इसीलिए थोड़ा बहुत इसमें भी दिक्कत जो है वो नज़र आ रहा है। लेकिन जो अपराधों में इजाफा हो रहा है वो रुकने का नाम नहीं ले रहा है। सवाल किया, बिल्कुल सही। जी। ये सवाल है, यहाँ पर बात आती है पुलिस की। तो पुलिस एक ऐसा संस्था है, संगठन है, जो कानून और व्यवस्था बनाए रखने के लिए शासकीय संगठन है। और इस शासकीय संगठन में जो भी लोग हैं, हमारे आज की तारीख में जितनी भी बहालियां जो हो रही हैं, वो तमाम चीजें जो है, वो सिस्टम जो है हमारा जो है कि जो लोग पहले से विराजमान है यहाँ पर, और हमारी जो कुछ नई नीति नहीं बनी है सरकार की ओर से कि ताकि यहाँ के आदिवासी मूलवासियों को ज्यादा से ज्यादा उस विभाग में रखा जाए। ताकि उन तमाम चीजों को, जो हमारा यहाँ पर जो व्यवस्था है, उनको कैसे ठीक किया जा सकता है, उससे ज्यादा से बेहतर यहाँ के लोग ही जानते हैं। और उन लोगों की में आदमी का कमी होना इस चीज को दर्शाता है कि हम जो है ना, अपने जो कामयाब है, जिस चीज के लिए हम करना चाहते हैं, उस रूप में हम अपने अपराध को नहीं रोक पा रहे हैं। जैसे हमारे पूर्व वक्ता ने हमको अभी जैसे बता रहे थे कि हमारी स्वशासन व्यवस्था वगैरह सब है, जी। तो उन तमाम व्यवस्थाओं को भी लागू करने की जरूरत है, ताकि हम जैसे मानकी मुंडा व्यवस्था हो या माझी बाबा परगना व्यवस्था हो, इन तमाम चीजों को लोग करके, जोड़ करके उन तमाम चीजों को जो है ना लाने की जरूरत है, तभी जो है हम उस पर कामयाब हो सकते हैं। ऐसे पुलिस के प्रति लोगों का क्या सोच है, ये भी जानने की जरूरत है। तो पुलिस का विभाग देश का और राज्य का एक आंतरिक सुरक्षा एवं निगरानी एवं अपराध रोकथाम कर देश व राज्य के भीतर में अमन, चैन और सुरक्षा, शांति और विधि व्यवस्था को कायम, कानून व्यवस्था को अनुपालन सुनिश्चित करने के लिए सरकारी का एक वैधानिक व्यवस्था है, विभाग का प्राधिकार है, जिसे हम सरकारी भाषा में पुलिस विभाग कहते हैं। जी। तो जैसा कि मैंने आपको पहले ही बताया है कि भारत संविधान राज्य में नियम कानून के अनुरूप अपने कार्यों को निष्पादन करने, हमें न्यायपालिका में उसको सहयोग करने के लिए ये विभाग हमारा बनी है। और ये विभाग जो है अपने व्यवस्था के तहत, अपने कार्यों के तहत न्यायालय को जो है साक्ष्य एकत्रित करके अपराधियों को सजा दिलाने के लिए है। परंतु आज की तारीख में अगर हम देखेंगे तो पुलिस का जो कार्य है वो निश्चित तौर पर सही ढंग से नहीं हो पा रहा है। उसके कई कारण हैं, जैसे उपरोक्त तथ्यों के मैंने कहा, सरकार एवं अधिकार द्वारा, प्रतिकार द्वारा पुलिस विभाग को देश का एक राज्य के भीतर बहुत बड़ी जिम्मेवारी दी गई है। जैसे कि मैं बताया कि पुलिस विभाग में कार्यरत पुलिस पदाधिकारी एवं कर्मी होते हैं, वे लोग कई तरह के जो तरह के होनी चाहिए। इसके लिए जो पुलिस की परिभाषा पर गौर करने की बात है। जैसे हिंदी में पुलिस के तीन अक्षर होते हैं, जैसे पु से होता है आपका पुरुषार्थ, और ली से होता है लिप्सा रहित, और सा से होता है साहसी। तो ये तीन गुण उनमें होने चाहिए। तो आज उस गुणों को हम परहेज कर जो है ना, उस कार्य को उसमें सम्मिलित तो नहीं कर रहे हैं, उस पे द्वारा हम कार्य नहीं कर रहे हैं, जिस वजह से पुलिस सही काम नहीं कर पा रही है। उसी को अगर हम अंग्रेजी में कहें तो वो छह शब्दों का पुलिस जो बना होता है, जैसे P से पोलाइट होता है, O से ओबीडियंट होता है, L से लॉयल होता है, I से इंटेलिजेंट होता है, C से करेजियस होता है और E से इफिशिएंट होता है। जी। तो इन तमाम चीजों जो गुण जो होनी चाहिए उनमें, पुलिस में, वो गुण विद्यमान होनी चाहिए और उसी के अनुकूल कार्य होना चाहिए। जी, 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 बिल्कुल, जयपाल जी, आप जिस हिसाब से कह रहे हैं कि ये जो चीज़ें हैं वो पुलिस में होनी चाहिए, आपको भी ये अभी महसूस हो रहा है कि अभी जो पुलिस का काम है वो सही तरीके से अभी तक कुछ ना कुछ कहीं ना कहीं ये जो बात करेंगे, ये जो पुलिस का कामकाज है वो थोड़ा बिगड़ा हुआ है, सही ढंग से नहीं हो रहा है, लोगों का भरोसा भी शायद उतना है नहीं है, उसके ऊपर भी सवाल तो है ही, आप जिस हिसाब से कह रहे हैं। लेकिन मैं फिर से वापस जाना चाहूँगा यहाँ पर सुरेश सिंह बेसरा जी के पास। ᱥᱩᱨᱮᱥ ᱥᱤᱝ ᱵᱮᱥᱨᱟ ᱜᱚᱢᱠᱮ, ᱵᱤᱭᱩᱨᱳᱠᱨᱮᱴᱥ ᱡᱟᱦᱟᱸ ᱱᱚᱠᱚᱨᱥᱟᱦ ᱵᱚᱱ ᱢᱮᱛᱟ ᱠᱚ ᱠᱟᱱᱟ, ᱱᱚᱜᱼᱚᱭ ᱱᱟ ᱢᱤᱫᱴᱟᱝ ᱨᱮᱱᱟᱜ ᱠᱟᱛᱷᱟ ᱠᱟᱱᱟ᱾ ᱚᱸᱰᱮ ᱵᱤᱫᱷᱟᱱ ᱥᱚᱵᱷᱟ ᱨᱮ ᱟᱹᱱᱟᱹᱨᱤ ᱠᱚ ᱵᱮᱱᱟᱣ ᱮᱱᱟ, ᱯᱟᱥ ᱮᱱᱟ, ᱵᱤᱞ ᱯᱟᱥ ᱮᱱᱟ, ᱤᱱᱟᱹ ᱛᱟᱭᱚᱢ ᱛᱮ ᱢᱤᱫᱴᱟᱝ ᱱᱤᱭᱚᱢ, ᱢᱤᱫᱴᱟᱝ ᱠᱟᱹᱱᱩᱱ ᱢᱤᱫᱴᱟᱝ ᱵᱮᱱᱟᱣ ᱮᱱᱟ᱾ ᱤᱱᱟᱹ ᱛᱟᱭᱚᱢ ᱛᱮ ᱵᱤᱫᱷᱟᱭᱤᱠᱟ ᱡᱟᱦᱟᱸ ᱢᱮᱱᱟᱜᱼᱟ, ᱚᱱᱟ ᱜᱮᱛᱚ ᱠᱟᱹᱱᱩᱱ ᱨᱮᱱᱟᱜ ᱤᱢᱯᱞᱤᱢᱮᱱᱴ ᱢᱟᱭ ᱠᱚᱨᱟᱣᱟ᱾ ᱚᱱᱟ ᱦᱤᱥᱟᱹᱵ ᱛᱮ ᱡᱩᱫᱤ ᱧᱮᱞ ᱦᱩᱭᱩᱜᱼᱟ, ᱱᱤᱛᱚᱜ ᱱᱚᱜᱼᱚᱭ ᱱᱚᱣᱟ ᱡᱟᱦᱟᱸ ᱵᱟᱦᱨᱮ ᱠᱚᱨᱮ ᱠᱷᱚᱱ ᱡᱟᱦᱟᱸᱭ ᱵᱤᱭᱩᱨᱳᱠᱨᱮᱴᱥ ᱢᱮᱱᱟᱜ ᱠᱚᱣᱟ ᱚᱱᱟ ᱡᱟᱭᱜᱟ ᱨᱮ, ᱩᱱᱠᱩ ᱪᱮᱫ ᱡᱷᱟᱲᱠᱷᱚᱸᱰ ᱨᱮᱱᱟᱜ ᱱᱤᱛᱚᱜ ᱦᱟᱞᱚᱛ ᱵᱟᱠᱚ ᱵᱩᱡᱷᱟᱹᱣ ᱫᱟᱲᱮ ᱟᱠᱟᱫ? ᱱᱚᱣᱟ ᱢᱤᱫᱴᱟᱝ ᱮᱴᱟᱜ ᱮᱴᱠᱮᱴᱚᱬᱮ ᱦᱩᱭᱩᱜ ᱠᱟᱱᱟ, ᱡᱟᱦᱟᱸ ᱠᱷᱟᱹᱛᱤᱨ ᱛᱮ ᱡᱷᱟᱲᱠᱷᱚᱸᱰ ᱨᱮ ᱪᱮᱫ ᱞᱟᱹᱠᱛᱤ ᱵᱟᱝ ᱞᱟᱹᱠᱛᱤ, ᱱᱚᱣᱟ ᱠᱷᱟᱹᱛᱤᱨ ᱛᱮᱦᱚᱸ ᱢᱤᱫᱴᱟᱝ ᱮᱴᱠᱮᱴᱚᱬᱮ ᱥᱤᱨᱡᱟᱹᱜ ᱠᱟᱱᱟ ᱱᱚᱣᱟ ᱠᱚ᱾ ᱱᱚᱰᱮ ᱜᱚᱢᱠᱮ ᱱᱚᱣᱟ ᱢᱮᱢᱮᱱ ᱥᱟᱱᱟᱧ ᱠᱟᱱᱟ, ᱡᱟᱦᱟᱸᱭ ᱡᱚᱭᱯᱟᱞ ᱥᱤᱝ ᱥᱤᱨᱠᱟᱹ ᱵᱟᱹᱵᱩ, ᱱᱩᱭ ᱫᱚ ᱟᱹᱰᱤ ᱮᱠᱥᱯᱤᱨᱤᱭᱮᱱᱥ ᱟᱹᱫᱤᱵᱟᱹᱥᱤ ᱱᱚᱝᱠᱟᱱ ᱤᱢᱟᱱᱫᱟᱨ ᱯᱩᱞᱤᱥ, ᱠᱚᱨᱢᱚᱴ ᱯᱩᱞᱤᱥ ᱚᱯᱷᱤᱥᱟᱨ ᱮ ᱛᱟᱦᱮᱸ ᱠᱟᱱᱟ, ᱡᱟᱦᱟᱸ ᱟᱡᱟᱜ ᱮᱠᱥᱯᱤᱨᱤᱭᱮᱱᱥ ᱮ ᱥᱮᱭᱟᱨ ᱠᱮᱜᱼᱟ᱾ ᱤᱧ ᱵᱤᱝ ᱮ MLA ᱤᱧ ᱛᱟᱦᱮᱸ ᱠᱟᱱᱟ, ᱵᱤᱦᱟᱨ ᱨᱤᱧ ᱛᱟᱦᱮᱸ ᱠᱟᱱᱟ, ᱩᱱ ᱡᱚᱠᱷᱚᱡ ᱫᱚ ᱱᱚᱣᱟ ᱛᱟᱦᱮᱸ ᱠᱟᱱᱟ ᱡᱮ ᱵᱷᱟᱹᱭ ᱮᱰᱢᱤᱱᱤᱥᱴᱨᱮᱥᱚᱱ, ᱱᱚᱣᱟ ᱨᱮ ᱥᱤᱨᱠᱟ ᱵᱟᱹᱵᱩᱣᱟᱜ ᱠᱟᱛᱷᱟ ᱨᱮ ᱡᱩᱲᱟᱹᱣ ᱥᱟᱱᱟᱧ ᱠᱟᱱᱟ, ᱡᱟᱦᱟᱸ ᱮᱯᱷᱤᱥᱤᱭᱮᱱᱥᱤ, ᱞᱚᱜᱚᱱᱥᱤᱞᱚᱛᱟ, ᱤᱢᱟᱱᱫᱟᱨᱤ, ᱵᱚᱯᱷᱟᱫᱟᱨᱤ, ᱱᱚᱣᱟ ᱫᱚ ᱵᱟᱝ ᱧᱮᱞ ᱧᱟᱢᱚᱜ ᱠᱟᱱᱟ ᱱᱚᱣᱟ ᱡᱷᱟᱲᱠᱷᱚᱸᱰ ᱯᱩᱞᱤᱥ ᱨᱮᱫᱚ᱾ ᱢᱤᱫᱴᱟᱝ ᱦᱩᱭᱩᱜ ᱠᱟᱱᱟ, ᱡᱩᱫᱤ ᱯᱩᱞᱤᱥ ᱨᱮᱭᱟᱜ ᱯᱚᱨᱤᱵᱷᱟᱥᱤᱛ ᱦᱩᱭᱩᱜ ᱛᱟᱵᱚᱱᱟ, ᱰᱤᱯᱷᱟᱭᱤᱱ ᱦᱩᱭᱩᱜᱼᱟ, ᱛᱟᱦᱞᱮ ᱵᱟᱝᱜᱟᱞ ᱨᱮᱱ ᱯᱩᱞᱤᱥ ᱫᱚ ᱪᱮᱫ ᱵᱷᱟᱥᱟ ᱛᱮᱠᱚ ᱪᱟᱞᱟᱣᱮᱫᱼᱟ ᱥᱤᱥᱴᱮᱢ? ᱵᱟᱝᱜᱟᱞ ᱨᱮᱱ ᱯᱩᱞᱤᱥ ᱫᱚ ᱜᱨᱟᱥ ᱨᱩᱴ ᱠᱷᱚᱱ, ᱛᱷᱟᱱᱟ ᱠᱷᱚᱱ ᱮᱦᱚᱵ ᱠᱟᱛᱮ, ᱮᱥᱯᱤ ᱠᱷᱚᱱ ᱮᱦᱚᱵ ᱠᱟᱛᱮ, ᱟᱫᱟᱞᱚᱛ ᱫᱷᱟᱹᱵᱤᱡ, ᱟᱫᱟᱞᱚᱛ ᱱᱮᱭᱟᱞᱚᱭ ᱫᱷᱟᱹᱵᱤᱡ, ᱱᱩᱠᱩ ᱫᱚ ᱵᱟᱝᱞᱟ ᱢᱤᱰᱤᱭᱟᱢ ᱛᱮ ᱱᱚᱣᱟ ᱞᱚ ᱮᱱᱰ ᱚᱨᱰᱟᱨ ᱥᱤᱥᱴᱮᱢ ᱪᱟᱞᱟᱜ ᱠᱟᱱᱟ᱾ ᱱᱚᱣᱟ ᱟᱹᱰᱤ ᱢᱟᱨᱟᱝ ᱤᱢᱯᱚᱨᱴᱮᱱᱴ ᱠᱟᱛᱷᱟᱧ ᱢᱮᱱᱮᱫᱼᱟ᱾ ᱩᱲᱤᱥᱥᱟ ᱨᱮᱫᱚ ᱤᱝᱞᱤᱥ ᱛᱮ ᱮᱰᱢᱤᱱᱤᱥᱴᱨᱮᱥᱚᱱ ᱫᱚ ᱵᱟᱝ ᱪᱟᱞᱟᱜ ᱠᱟᱱᱟ᱾ ᱱᱚᱰᱮ ᱢᱤᱫᱴᱟᱝ ᱥᱤᱯᱟᱦᱤ, ᱢᱤᱫᱴᱟᱝ ᱪੌᱠᱤᱫᱟᱨ, ᱩᱱᱤ ᱩᱲᱤᱭᱟ ᱛᱮ ᱩᱱᱤ ᱰᱤᱭᱩᱴᱤ ᱨᱮ ᱢᱮᱱᱟᱭᱟ᱾ ᱟᱨ ᱢᱤᱫᱴᱟᱝ ᱥᱤᱯᱟᱦᱤ, ᱢᱤᱫᱴᱟᱝ ᱛᱷᱟᱱᱟ ᱨᱮᱱ ᱵᱚᱲᱚ ᱢᱟᱨᱟᱝ ᱵᱟᱹᱵᱩ, ᱚᱯᱷᱤᱥᱟᱨ ᱤᱱᱪᱟᱨᱡᱽ, ᱩᱱᱤ ᱩᱲᱤᱭᱟ ᱛᱮ ᱪᱟᱞᱟᱣᱮᱜᱼᱟᱭ᱾ ᱮᱥᱯᱤ, ᱚᱸᱰᱮ ᱮᱥᱯᱤ ᱦᱚᱸ ᱩᱲᱤᱭᱟ ᱛᱮ ᱪᱟᱞᱟᱣᱮᱜᱼᱟᱭ᱾ ᱠᱳᱨᱴ ᱨᱮ ᱡᱚᱡᱽ ᱠᱟᱱᱟᱭ, ᱡᱟᱡᱽᱢᱮᱱᱴ ᱮᱜᱼᱟᱭ, ᱩᱱᱤ ᱦᱚᱸ ᱩᱲᱤᱭᱟᱭ ᱵᱩᱡᱷᱟᱹᱣᱮᱜᱼᱟ᱾ ᱱᱚᱣᱟ ᱢᱤᱫᱴᱟᱝ ᱞᱮᱝᱜᱩᱭᱮᱡᱽ ᱟᱹᱰᱤ ᱢᱟᱨᱟᱝ ᱡᱤᱱᱤᱥ ᱠᱟᱱᱟ᱾ ᱛᱮᱦᱮᱧ ᱞᱚ ᱮᱱᱰ ᱚᱨᱰᱟᱨ ᱯᱷᱮᱞᱤᱭᱚᱨ ᱨᱮᱭᱟᱜ ᱡᱷᱟᱲᱠᱷᱚᱸᱰ ᱨᱮᱭᱟᱜ ᱢᱤᱫᱴᱟᱝ ᱜᱮ ᱠᱟᱱᱟ, ᱡᱟᱦᱟᱸ ᱵᱤᱭᱩᱨᱳᱠᱨᱮᱴᱥ ᱢᱮᱱᱟᱜ ᱠᱚᱣᱟ, ᱡᱚᱛᱚ ᱦᱤᱱᱫᱤ ᱵᱷᱟᱥᱤ ᱠᱟᱱᱟ ᱠᱚ᱾ ᱛᱷᱟᱱᱟ ᱨᱮᱦᱚᱸ ᱦᱤᱱᱫᱤ, ᱮᱥᱯᱤ ᱚᱯᱷᱤᱥ ᱨᱮᱦᱚᱸ ᱦᱤᱱᱫᱤ, ᱟᱨ ᱯᱩᱞᱤᱥ ᱪᱚᱯᱨᱟᱥᱤ ᱨᱮᱦᱚᱸ ᱦᱤᱱᱫᱤ᱾ ᱦᱤᱱᱫᱤ ᱫᱚ ᱪᱤᱠᱟᱭ ᱵᱩᱡᱷᱟᱹᱣᱟ ᱥᱟᱱᱛᱟᱲ? ᱚᱱᱟ ᱮᱠᱴ ᱮᱱᱰ ᱯᱷᱮᱠᱴ ᱫᱚ ᱵᱟᱭ ᱵᱩᱡᱷᱟᱹᱣᱮᱜᱼᱟ᱾ लड़का वो भाषा कैसे समझेगा? ये में हिंदी इंग्लिश में मातृभाषा। सब स्टेट में पुलिस विभाग में अपना लैंग्वेज, गुजरात में गुजराती A to Z law and order, Maharashtra में मराठी भाषा ᱛᱮ ᱮᱠᱫᱚᱢ ᱯᱩᱞᱤᱥ ᱛᱷᱟᱱᱟ ᱴᱳᱴᱟᱞ ᱢᱟᱨᱟᱴᱷᱤ ᱛᱮ᱾ ᱮᱠᱟᱞ ᱜᱮ, ᱮᱠᱟᱞ ᱜᱮ, ᱮᱠᱟᱞ ᱜᱮ᱾ ᱥᱩᱨᱭᱟ ᱥᱤᱝ ᱵᱮᱥᱨᱟ ᱜᱚᱢᱠᱮ, ᱮᱠᱟᱞ ᱜᱮ ᱟᱢ ᱡᱟᱦᱟᱸ ᱠᱟᱛᱷᱟᱢ ᱢᱮᱱᱟ ᱱᱚᱣᱟ ᱟᱸᱡᱚᱢ ᱦᱩᱭᱩᱜᱼᱟ᱾ ᱱᱤᱛᱚᱜ ᱟᱹᱰᱤ ᱦᱩᱰᱤᱧ ᱢᱟᱪᱷᱟ ᱡᱤᱨᱟᱹᱣ ᱨᱮᱱᱟᱜ ᱚᱠᱛᱚ ᱦᱩᱭ ᱠᱟᱱᱟ, ᱵᱟᱝ ᱠᱮᱪᱮᱫ ᱥᱟᱱᱟᱧ ᱠᱟᱱ ᱛᱟᱦᱮᱸᱫ, ᱢᱮᱱᱠᱷᱟᱱ ᱱᱚᱣᱟ ᱠᱟᱛᱷᱟ ᱜᱮ ᱛᱮᱦᱮᱧ ᱡᱚᱠᱷᱚᱱ ᱡᱤᱨᱟᱹᱣ ᱠᱷᱚᱱᱤᱧ ᱨᱩᱣᱟᱹᱲᱟ, ᱟᱢ ᱴᱷᱮᱱ ᱜᱮ ᱱᱚᱣᱟ ᱠᱟᱛᱷᱟ ᱤᱫᱤ ᱠᱟᱛᱮᱧ ᱨᱩᱣᱟᱹᱲᱟ, ᱡᱟᱦᱟᱸᱢ ᱢᱮᱱᱮᱫ ᱛᱟᱦᱮᱸᱫ ᱢᱤᱫᱴᱟᱝ ᱞᱮᱝᱜᱩᱭᱮᱡᱽ ᱵᱮᱨᱤᱭᱟᱨ ᱢᱮᱱᱟᱜ ᱟᱠᱟᱫ, ᱱᱚᱣᱟ ᱢᱤᱫ ᱞᱮᱠᱟᱛᱮ ᱧᱮᱞᱚᱜ ᱠᱟᱱ ᱠᱷᱟᱱ ᱫᱚ ᱵᱷᱟᱥᱟ ᱡᱟᱦᱟᱸ ᱵᱟᱝ ᱵᱩᱡᱷᱟᱹᱣ ᱨᱮᱱᱟᱜ ᱠᱟᱛᱷᱟ, ᱵᱟᱝᱠᱷᱟᱱ ᱫᱚ ᱚᱱᱠᱟᱱ ᱦᱚᱲ ᱦᱚᱸ ᱵᱟᱹᱱᱩᱜ ᱠᱚᱣᱟ, ᱡᱟᱦᱟᱸ ᱠᱷᱟᱹᱛᱤᱨ ᱛᱮ ᱢᱤᱫᱴᱟᱝ ᱢᱟᱨᱟᱝ ᱮᱴᱠᱮᱴᱚᱬᱮ ᱥᱤᱨᱡᱟᱹᱜ ᱠᱟᱱᱟ᱾ ᱟᱨ ᱡᱟᱦᱟᱸᱭ ᱱᱚᱠᱚᱨ ᱥᱟᱦ ᱵᱚᱱ ᱢᱮᱛᱟ ᱠᱚ ᱠᱟᱱᱟ, ᱩᱱᱠᱩ ᱦᱚᱸ ᱱᱚᱣᱟ ᱤᱫᱤ ᱠᱟᱛᱮ ᱩᱱᱟᱹᱜ ᱢᱩᱲ ᱫᱷᱟᱹᱵᱤᱡ ᱵᱟᱠᱚ ᱩᱭᱦᱟᱹᱨ ᱥᱮᱴᱮᱨ ᱫᱟᱲᱮᱭᱟᱜ ᱠᱟᱱᱟ᱾ ᱱᱚᱣᱟ ᱠᱟᱛᱷᱟ ᱟᱨ ᱢᱤᱫ ᱫᱷᱟᱣ ᱟᱸᱡᱚᱢ ᱦᱩᱭᱩᱜᱼᱟ, ᱢᱮᱱᱠᱷᱟᱱ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱢᱤᱫ ᱫᱷᱟᱣ ᱛᱮ ᱡᱟᱦᱟᱸ ᱠᱟᱛᱷᱟᱧ ᱞᱟᱹᱭ ᱥᱚᱫᱚᱨᱮᱫ ᱛᱟᱦᱮᱱᱟ, ᱥᱩᱨᱮᱥ ᱥᱤᱝ ᱵᱮᱥᱨᱟ ᱜᱚᱢᱠᱮ ᱞᱟᱹᱭᱮᱫ ᱛᱟᱦᱮᱱᱟ, ᱱᱚᱣᱟ ᱢᱤᱫᱴᱟᱝ ᱢᱟᱨᱟᱝ ᱢᱤᱫᱴᱟᱝ ᱱᱚᱣᱟ ᱨᱮ ᱮᱴᱠᱮᱴᱚᱬᱮ ᱦᱚᱸ ᱧᱮᱞᱚᱜ ᱠᱟᱱᱟ, ᱢᱤᱫᱴᱟᱝ ᱢᱟᱨᱟᱝ ᱵᱮᱨᱤᱭᱟᱨ ᱠᱟᱱᱟ, ᱡᱟᱦᱟᱸ ᱠᱷᱟᱹᱛᱤᱨ ᱛᱮ ᱱᱤᱛᱚᱜ ᱫᱷᱟᱹᱵᱤᱡ ᱛᱮ ᱵᱟᱝ ᱦᱩᱭ ᱫᱟᱲᱮᱭᱟᱜ ᱠᱟᱱᱟ ᱱᱚᱣᱟ ᱡᱟᱦᱟᱸ ᱵᱷᱟᱥᱟ ᱨᱮᱱᱟᱜ, ᱡᱟᱦᱟᱸ ᱨᱚᱲ ᱨᱮᱱᱟᱜ, ᱡᱟᱦᱟᱸ ᱯᱟᱹᱨᱥᱤ ᱨᱮᱱᱟᱜ ᱵᱚᱱ ᱢᱮᱱ ᱫᱟᱲᱮᱭᱟᱜᱼᱟ, ᱚᱱᱟ ᱢᱤᱫᱴᱟᱝ ᱵᱮᱨᱤᱭᱟᱨ ᱟᱹᱰᱤ ᱢᱟᱨᱟᱝ ᱢᱮᱱᱟᱜᱼᱟ᱾ ᱥᱩᱨᱮᱥ ᱥᱤᱝ ᱵᱮᱥᱨᱟ ᱜᱚᱢᱠᱮ, ᱟᱢᱟᱜ ᱱᱚᱣᱟ ᱠᱟᱛᱷᱟ ᱡᱟᱦᱟᱸ ᱛᱟᱦᱮᱸ ᱠᱟᱱ ᱛᱟᱦᱮᱸᱫ, ᱱᱚᱣᱟ ᱞᱮᱝᱜᱩᱭᱮᱡᱽ ᱵᱮᱨᱤᱭᱟᱨ ᱤᱫᱤ ᱠᱟᱛᱮ, ᱱᱤᱛᱚᱜ ᱱᱚᱠᱚᱨ ᱥᱟᱦ ᱠᱚ ᱤᱫᱤ ᱠᱟᱛᱮ, ᱱᱚᱣᱟ ᱠᱟᱛᱷᱟ ᱟᱨ ᱢᱤᱫ ᱫᱷᱟᱣ ᱛᱮ ᱯᱩᱨᱟᱹᱣ ᱞᱟᱹᱜᱤᱫ ᱤᱧ ᱟᱨᱫᱟᱥ ᱢᱮᱭᱟ᱾ ᱤᱧ ᱢᱮᱢᱮᱱ ᱠᱟᱱᱟ, ᱢᱤᱫᱴᱟᱝ ᱛᱷᱟᱱᱟ law and order area ᱟᱹᱛᱩ ᱴᱚᱴᱷᱟ ᱨᱮᱭᱟᱝ ᱡᱚᱛᱚᱭ ᱠᱚᱱᱴᱨᱳᱞᱮᱭᱟ ᱢᱤᱫᱴᱟᱝ ᱛᱷᱟᱱᱟ᱾ ᱛᱷᱟᱱᱟ ᱨᱮ ᱵᱟᱲᱟ ᱵᱟᱹᱵᱩ, ᱪᱷᱳᱴᱟ ᱵᱟᱹᱵᱩ, ᱤᱱᱥᱯᱮᱠᱴᱚᱨ, ᱥᱟᱵ ᱤᱱᱥᱯᱮᱠᱴᱚᱨ, ᱦᱟᱣᱟᱞᱫᱟᱨ ᱢᱮᱱᱟᱭᱟ, ᱯᱩᱞᱤᱥ ᱥᱤᱯᱟᱦᱤ ᱢᱮᱱᱟᱭᱟ᱾ ᱢᱮᱱᱠᱷᱟᱱ लाठी से लेकर के बंदूक ढोने वाला गांव में जाएगा, संथाल गांव में, का रे, का बुझो तोड़ा? ᱦᱮᱸ? ᱵᱩᱡᱷᱟᱹᱭᱤᱞ ᱠᱤ ᱱᱟ ᱵᱩᱡᱷᱟᱹᱭᱤᱞ? ᱢᱟ ᱩᱱᱤ ᱫᱚ ᱦᱤᱱᱫᱤ ᱛᱮ, ᱵᱷᱳᱡᱽᱯᱩᱨᱤ ᱛᱮ, ᱱᱩᱭ ᱫᱚ ᱚᱱᱟ ᱞᱟᱴᱷᱤ ᱟᱨ ᱵᱚᱱᱫᱩᱠ ᱜᱚᱜ ᱠᱟᱛᱮ ᱪᱟᱞᱟᱣ ᱟᱠᱟᱱᱟᱭ᱾ ᱥᱟᱞᱟ ᱤᱱᱴᱟᱭᱟᱨ ᱚᱱᱟ ᱟᱹᱛᱩ ᱨᱤᱱ ᱫᱚ ᱴᱨᱟᱭᱵᱮᱞ कैसे समझेगा? वो एरिया में चला गया, इसीलिए पंचशील, पंडित जवाहरलाल, first Prime Minister of India Pandit जवाहरलाल नेहरू 1952 में पंचशील बनाया था। ᱯᱚᱧᱪᱥᱤᱞ, ᱯᱚᱧᱪᱥᱤᱞ ᱨᱮ ᱱᱚᱣᱟ ᱱᱤᱛ ᱦᱚᱸ ᱢᱮᱱᱟᱜᱼᱟ᱾ ᱯᱚᱧᱪᱥᱤᱞ ᱞᱟᱹᱜᱩ ᱫᱚᱨᱠᱟᱨ ᱠᱟᱱᱟ ᱡᱷᱟᱲᱠᱷᱚᱸᱰ ᱨᱮ ᱮᱵᱚᱝ ᱴᱨᱟᱭᱵᱮᱞ ᱮᱨᱤᱭᱟ ᱨᱮ᱾ ᱯᱚᱧᱪᱥᱤᱞ ᱨᱮ ᱢᱤᱫᱴᱟᱝ ᱯᱨᱚᱵᱷᱤᱡᱚᱱ ᱛᱟᱦᱮᱸ ᱠᱟᱱᱟ कि आदिवासी इलाके में वैसे ही पदाधिकारी को बहाल नियुक्त करना चाहिए कि वहां की भाषा, वहां का सिस्टम, वहां के रीति रिवाज समझने वाला, तब जाके वो एडमिनिस्ट्रेशन सक्सेस हो सकता है। ᱟᱢ ᱫᱚ ᱦᱤᱱᱫᱤ ᱛᱮ ᱨᱟᱡᱽ ᱮᱢ ᱪᱟᱞᱟᱣ ᱮᱫᱟ, ᱪᱤᱠᱟᱹᱧ ᱵᱩᱡᱷᱟᱹᱣᱟ? ᱤᱧ ᱠᱟᱧ ᱥᱚᱢᱡᱷᱟᱣ ᱢᱮᱭᱟ? ᱤᱧ ᱫᱚᱧ ᱦᱚ ᱛᱟᱱᱟ, ᱤᱧ ᱫᱚ ᱦᱚ ᱛᱤᱧ ᱠᱟᱡᱤ ᱛᱟᱱᱟ᱾ ᱤᱧ ᱫᱚ ᱥᱟᱱᱛᱟᱲ ᱠᱟᱱᱟ, ᱤᱧ ᱫᱚᱧ ᱦᱚᱲ ᱠᱟᱱᱟ, ᱤᱧ ᱫᱚᱧ ᱦᱚᱲ ᱠᱟᱱᱟ᱾ ᱪᱮᱫ ᱮᱢ ᱨᱚᱲᱮᱭᱟ? ᱱᱚᱝᱠᱟ ᱵᱟᱦᱟᱞᱤ ᱢᱟ ᱥᱚᱨᱠᱟᱨᱟᱜ ᱠᱟᱛᱷᱟ ᱠᱟᱱᱟ, ᱥᱚᱨᱠᱟᱨᱟᱜ ᱜᱮ ᱞᱟᱹᱠᱛᱤ ᱛᱚ, ᱥᱚᱨᱠᱟᱨ ᱱᱚᱝᱠᱟᱱᱟᱜ ᱵᱟᱦᱟᱞᱤ ᱠᱚᱣᱟᱭ, ᱥᱚᱨᱠᱟᱨ ᱜᱮ ᱵᱟᱦᱟᱞᱤ ᱫᱟᱲᱮᱭᱟᱠᱚᱣᱟᱭ, ᱚᱱᱟ ᱧᱮᱞ ᱠᱟᱛᱮᱱ, ᱵᱟᱪᱷᱟᱣ ᱠᱟᱛᱮᱱ᱾ ᱥᱩᱨᱮᱥ ᱥᱤᱝ ᱵᱮᱥᱨᱟ ᱜᱚᱢᱠᱮ᱾ ᱯᱩᱞᱤᱥ ᱥᱤᱥᱴᱮᱢ, ᱛᱷᱟᱱᱟ ᱫᱟᱨᱳᱜᱟ, ᱵᱷᱟᱥᱟ, ᱡᱤᱥ ᱮᱨᱤᱭᱟ ᱨᱮ, ᱡᱟᱦᱟᱸ ᱨᱮ ᱥᱟᱱᱛᱟᱲ ᱰᱚᱢᱤᱱᱮᱴᱮᱰ ᱮᱨᱤᱭᱟ, ᱚᱱᱟ ᱡᱚᱛᱚ ᱛᱷᱟᱱᱟ ᱨᱮ ᱥᱤᱯᱟᱦᱤ ᱠᱷᱚᱱ, ᱦᱟᱣᱟᱞᱫᱟᱨ ᱠᱷᱚᱱ ᱮᱦᱚᱵ ᱠᱟᱛᱮ ᱛᱷᱟᱱᱟ ᱵᱚᱲᱚ ᱵᱟᱹᱵᱩ, police inspector must be appointment compulsorily in Santal daroga, in Santal police, ᱮᱱ ᱦᱳ ᱮᱨᱤᱭᱟ ᱨᱮ, Ho language dominated area in Oraon belt, ᱛᱚᱵᱮ ᱡᱟᱠᱮ ᱞᱚ ᱮᱱᱰ ᱚᱨᱰᱟᱨ ᱡᱷᱟᱲᱠᱷᱚᱸᱰ ᱨᱮ ᱴᱷᱤᱠᱚᱜᱼᱟ᱾ ᱟᱨ ᱵᱟᱝᱠᱷᱟᱱ ᱦᱤᱱᱫᱤ ᱛᱮᱫᱚ ᱟᱹᱫᱤᱵᱟᱹᱥᱤ ᱵᱟᱠᱚ ᱵᱩᱡᱷᱟᱹᱣᱟ᱾ ᱞᱚ ᱮᱱᱰ ᱚᱨᱰᱟᱨ ᱫᱚ मॉब लिंचिंग क्या होता है? ᱥᱟᱱᱛᱟᱲ ᱵᱟᱭ ᱵᱩᱰᱷᱟᱹ, हो नहीं समझता, मुंडा नहीं। Mob lynching, what is mean by mob lynching? English ᱦᱚᱸ ᱵᱟᱭ ᱵᱩᱡᱷᱟᱹᱣ ᱛᱟᱢ, ᱦᱤᱱᱫᱤ ᱢᱟ ᱵᱟᱭ ᱵᱩᱡᱷᱟᱹᱣ ᱛᱟᱢ᱾ ᱟᱡᱟᱜ ᱵᱷᱟᱥᱟ ᱛᱮ ᱠᱟᱹᱱᱩᱱ ᱵᱮᱱᱟᱣ ᱟᱠᱟᱱᱟ, should be translated, should be translated. ᱮᱱ ᱚᱱᱟ ᱵᱷᱟᱥᱟ ᱠᱚ ᱵᱩᱡᱷᱟᱹᱣ ᱫᱚᱨᱠᱟᱨ᱾ ᱚᱱᱟ ᱥᱤᱥᱴᱮᱢ ᱵᱟᱝ ᱞᱟᱹᱜᱩ ᱟᱠᱟᱱᱟ ᱡᱷᱟᱲᱠᱷᱚᱸᱰ ᱨᱮ ᱱᱤᱛ ᱫᱷᱟᱹᱵᱤᱡ᱾ ᱟᱨ ᱱᱚᱣᱟ ᱡᱟᱦᱟᱸ ᱥᱴᱮᱯᱥ ᱢᱮᱱᱟᱜᱼᱟ, ᱱᱚᱣᱟ ᱡᱟᱦᱟᱸ ᱥᱴᱮᱯᱥ ᱢᱮᱱᱟᱜᱼᱟ, ᱥᱚᱨᱠᱟᱨ ᱜᱮ ᱛᱚ ᱞᱟᱦᱟ ᱫᱟᱲᱮᱭᱟᱜᱼᱟ᱾ ᱢᱤᱫ ᱞᱮᱠᱟᱛᱮ ᱟᱡ ᱯᱟᱥᱴᱟ ᱥᱮᱱ ᱠᱷᱚᱱ ᱠᱩᱨᱩᱢᱩᱴᱩ ᱛᱟᱦᱮᱸ ᱫᱚᱨᱠᱟᱨ, ᱪᱮᱫ ᱞᱮᱠᱟᱛᱮ ᱦᱚᱲᱮ ᱪᱤᱨᱜᱟᱹᱞ ᱠᱚᱣᱟ, ᱡᱟᱦᱟᱸ ᱛᱤᱱᱟᱹᱜ ᱦᱚᱲ ᱢᱮᱱᱟᱜ ᱠᱚᱣᱟ᱾ ᱱᱚᱣᱟ ᱤᱫᱤ ᱠᱟᱛᱮ ᱠᱟᱹᱡ ᱛᱟᱞᱟᱝ ᱟᱨ ᱢᱤᱫ ᱫᱷᱟᱣ ᱛᱮ ᱡᱚᱭᱯᱟᱞ ᱥᱤᱨᱠᱟ ᱜᱚᱢᱠᱮᱭᱟᱜ ᱢᱩᱪᱟᱹᱫ ᱠᱚᱢᱮᱱᱴ ᱤᱧ ᱦᱟᱛᱟᱣᱟ᱾ जयपाल सिरका जी, मैं ये जानना चाहता हूँ कि जिस हिसाब से सुरेश सिंह बेसरा जी ने कहा, अभी अगर बात किया जाए कि पहले से ही एक प्रोविज़न है, उसके हिसाब से जिस जिस क्षेत्र में क्षेत्रीय भाषा जो जानते हैं, वैसे पदाधिकारियों को नियुक्त करने की ज़रूरत है। जो नियुक्ति देने की बात है तो सरकार करती है। अभी तक ये झारखंड में नज़र नहीं आया है, हालांकि 20 साल से ज़्यादा समय हो गया झारखंड बनने के बाद। क्या यहाँ पर भी एक बड़ा फैक्टर है, ये इसी का भी असर देखने के लिए मिल रहा है, जिसके लिए थोड़ा कहीं ना कहीं ये जो चीज़ें हैं लोगों को एक तो समझ में नहीं आ रही है, सरकार की ओर से भी जागरूकता उतनी फैलाई नहीं गई है? बिल्कुल सही ये बात है कि पुलिस व्यवस्था जो हमारी बनी हुई है, जो अभी जो हमारी झारखंड की सरकार है, जो आज जैसे हमारे माननीय पूर्व विधायक सुरेश सिंह बेसरा जी बोल रहे हैं, मैं इनका पूर्ण रूप से समर्थन करता हूं। और शायद यही कारण है कि आज जो पुलिस विभाग का जो हमारा सिस्टम है, वो सही ढंग से काम नहीं कर पा रहा है, क्योंकि क्षेत्रीय भाषा को तो महत्व देना ही पड़ेगा। ये बिल्कुल सही है कि जिस क्षेत्र में जिस भाषा के लोग रहते हैं, भाषा भाषी के लोग रहते हैं, उस भाषा को अगर मान लीजिए वहां से अगर नहीं कहा जाएगा या नहीं बोला जाएगा या नहीं समझाएगा, तो आज हमारा इस ट्राइबल जो हमारा जो ये राज्य है, उस राज्य में जो है ना, हिंदी भाषी या अन्य भाषी या भोजपुरी भाषी या और कई तरह के भाषा भाषी जो हैं, उन भाषाओं से लोगों को समझ में नहीं आएगा। और ऐसी परिस्थिति में क्या है कि हमारे लोगों के बीच में जो शांति व्यवस्था होनी चाहिए, जैसे मॉब लिंचिंग की बात कर रहे हैं, अगर वो आदमी वहां जाएगा, अक्सर ये देखा जाता है कि जब उस तरह की घटनाएं होती है ट्राइबल क्षेत्र में, तो लोग ट्राइबल अफसर को खोजते हैं कि भाई कौन ट्राइबल अफसर है, ताकि उनको सामने लाए, ताकि लोगों को समझा सके। तो ये स्पष्ट रूप से इस बात को इंडिकेट करता है, हमारा बेसरा जी की बातों को सत्य करता है कि निश्चित तौर पर यहाँ पर उस व्यवस्था की आवश्यकता है, निश्चित तौर पर है। और सबसे बड़ी बात क्या है, आज पुलिस के प्रति हमारा क्या सोच है, तो मेरी राय के मुताबिक ये जो लोग पुलिस की कार्यशैली को देखते हैं, विचार करते हैं, तो उनके सोच के मुताबिक मेरा जो अपना मानना है, 75% लोग पुलिस के प्रति नकारात्मक सोचते हैं, नेगेटिव जिसको धारणा है, और 25% ही सही सोचते हैं। इसके पीछे कई कारण हैं। जैसे पुलिस में एक चीज जो होनी चाहिए, जो आचरण व्यवहार जो जैसे होनी चाहिए, पहली बात क्या है, भाव का अभाव है। क्योंकि अभी जैसे बोला ना, भोजपुरी में जैसे लोग बोलते हैं, उसमें एक जो मर्यादता नजर नहीं आती है। तो कहने का मतलब है कि हमारे लोग भाव के भूखे हैं। यदि अगर प्यार से, अगर भाव से अगर बोला जाए हमारे लोगों को, तो निश्चित तौर पर जो है ना, पुलिस का कार्य सुगमता से चलेगा। वर्तमान पुलिस पदाधिकारी में कमी जो बता रहा हूँ, आम नागरिकों में जैसे मैंने कहा कि भाव का अभाव है, बल्कि अपने पुलिस होने का वो वर्दी का अपना धौंस दिखाते हैं और भयभीत करते हैं। भाव का अभाव होने के कारण जनता एवं पुलिस के बीच में एक खाई बन जाती है और सही संवाद नहीं हो पाता है, जिस वजह से कार्यशैली में जो है ना गिरावट आती है और हम जिस कार्य के लिए तैनात किए गए हैं वो कार्य संपूर्ण नहीं हो पाता है। दूसरी बात कि व्यवहार, पुलिस को जैसा है कि एक अच्छा व्यवहारशील होना चाहिए, अच्छे व्यवहार का वहाँ अभाव है। वर्तमान पुलिस पदाधिकारी एवं कर्मी में अधिकांश अच्छे व्यवहार का अभाव है। हर व्यक्ति जी, बहुत आपने जो टिप्पणी की, बिल्कुल आपने जिस हिसाब से कहा कि यहाँ पर भाव का तो अभाव बिल्कुल है, तो लोगों के मन में ज़्यादातर डर है, भरोसा होना चाहिए, बहुत ही बड़ी बात है। आप खुद पुलिस रह चुके हैं, आप अपना जिस हिसाब से अनुभव बता रहे हैं, काफ़ी बड़ी बात है। इस हिसाब से अगर थोड़ा सा बात करें तो शायद सुधर सकता है, आगे का हाल अगर कोई यहाँ पर पुलिस की बात करें, सिस्टम की बात करें और सरकार की ओर से जागरूकता अगर फैलाई जाए, तो निश्चित तौर पे ये जो चीज़ें हैं, ये जो भी दिक्कतें हैं, वो हल हो सकती है। मैं बहुत बहुत धन्यवाद देना चाहूँगा जयपाल सिरका जी आपको, और उसके साथ साथ ᱟᱭᱢᱟ ᱥᱟᱨᱦᱟᱣ ᱪᱟᱞᱮ ᱥᱩᱨᱭᱚ ᱥᱤᱝ ᱵᱮᱥᱨᱟ ᱜᱚᱢᱠᱮ ᱛᱮᱦᱮᱧ ᱡᱚᱯᱲᱟᱣ ᱠᱟᱛᱮ ᱟᱭᱢᱟ ᱞᱮᱠᱟᱱᱟᱜ ᱞᱟᱹᱠᱛᱤᱭᱟᱱ ᱠᱟᱛᱷᱟ ᱠᱚ ᱞᱟᱹᱭ ᱥᱚᱫᱚᱨ ᱞᱟᱹᱜᱤᱫ ᱛᱮ᱾ ᱡᱩᱫᱤ ᱧᱮᱞ ᱦᱩᱭᱩᱜᱼᱟ, ᱱᱤᱛᱚᱜ ᱵᱷᱤᱛᱤᱨ ᱨᱮ ᱱᱚᱣᱟ ᱮᱴᱠᱮᱴᱚᱬᱮ ᱠᱚ ᱥᱤᱨᱡᱟᱹᱣ ᱠᱟᱱᱟ, ᱱᱚᱣᱟ ᱤᱫᱤ ᱠᱟᱛᱮᱱ ᱟᱭᱢᱟ ᱞᱮᱠᱟᱱᱟᱜ ᱠᱩᱠᱞᱤ ᱦᱚᱸ ᱛᱚᱸᱜᱮ ᱢᱮᱱᱟᱜ ᱟᱠᱟᱫ ᱜᱮᱭᱟ᱾ ᱚᱱᱟ ᱨᱮᱱᱟᱜ ᱠᱤᱪᱷᱤ ᱜᱟᱱ ᱛᱮᱞᱟ ᱛᱮᱦᱮᱧ ᱛᱚᱞᱟᱥ ᱦᱩᱭᱱᱟ ᱫᱚᱨᱵᱟᱨ ᱟᱠᱷᱲᱟ ᱨᱮ᱾ ᱱᱚᱝᱠᱟ ᱜᱮ ᱡᱟᱦᱟᱸ ᱞᱮᱠᱟᱱ ᱠᱩᱠᱞᱤ ᱦᱤᱡᱩᱜᱼᱟ, ᱚᱱᱟ ᱠᱚᱨᱮᱱᱟᱜ ᱛᱮᱞᱟ ᱦᱚᱸ ᱛᱚᱞᱟᱥ ᱦᱩᱭᱩᱜ ᱜᱮᱭᱟ ᱫᱚᱨᱵᱟᱨ ᱨᱮ᱾ ᱱᱤᱛᱚᱜ ᱫᱚᱨᱵᱟᱨ ᱟᱠᱷᱲᱟ ᱱᱚᱰᱮ ᱜᱤᱧ ᱛᱷᱩᱠᱟᱹᱢᱮᱜᱼᱟ᱾ ᱧᱮᱞ ᱞᱮᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾